ᱥᱩᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱠᱟᱱ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱯᱮ ᱥᱟᱱᱟᱢ ᱠᱚ ᱛᱮᱦᱮᱧᱟᱜ ᱱᱚᱣᱟ ᱚᱱᱞᱟᱭᱤᱱ ᱵᱟᱭᱵᱮᱞ ᱥᱴᱟᱰᱤ ᱨᱮᱧ ᱟᱛᱟᱝ ᱮᱫ ᱯᱮ ᱠᱟᱱᱟ ᱟᱨ ᱤᱧ ᱥᱮᱫ ᱠᱷᱚᱱ ᱢᱟᱱᱚᱛ ᱡᱚᱦᱟᱨ ᱦᱚᱸᱧ ᱮᱢᱟᱣᱟᱯᱮ ᱠᱟᱱᱟ᱾ ᱤᱥᱚᱨ ᱵᱟᱵᱟ ᱱᱚᱣᱟ ᱟᱹᱛ ᱮ ᱮᱢ ᱠᱟᱣᱟᱫ ᱵᱚᱱᱟ᱾ ᱟᱫᱚ ᱫᱮᱞᱟ ᱛᱮᱦᱮᱧ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱱᱰᱚᱱᱟ᱾ ᱮᱱᱛᱮᱫ ᱱᱚᱣᱟ ᱫᱚ ᱟᱵᱚ ᱞᱟᱹᱜᱤᱫ ᱟᱹᱰᱤ ᱡᱟᱹᱨᱩᱲ ᱜᱮᱭᱟ᱾ ᱫᱮᱞᱟ ᱟᱫᱚ ᱢᱟᱲᱟᱝ ᱨᱮᱵᱚᱱ ᱠᱚᱭ ᱞᱮᱜᱮ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ, ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱟᱞᱮ ᱫᱚ ᱛᱮᱦᱮᱧ ᱟᱢᱟᱜ ᱠᱟᱛᱷᱟ ᱠᱷᱚᱱ ᱜᱟᱱᱰᱚᱱ ᱞᱟᱹᱜᱤᱫ ᱞᱮ ᱡᱟᱨᱣᱟᱣ ᱠᱟᱱᱟ᱾ ᱤᱥᱚᱨ ᱵᱟᱵᱟ, ᱟᱞᱮ ᱥᱟᱶᱛᱮ ᱦᱩᱭᱩᱜ ᱢᱮ, ᱟᱢᱨᱮᱱ ᱜᱩᱛᱤ ᱞᱟᱲᱪᱟᱲᱮ ᱢᱮ, ᱟᱸᱡᱚᱢ ᱡᱚᱛᱚ ᱦᱚᱲ ᱠᱚ ᱵᱷᱚᱨ ᱠᱚ ᱢᱮ᱾ ᱯᱨᱚᱵᱷᱩ, ᱦᱩᱭᱩᱜ ᱢᱟ ᱛᱮᱦᱮᱧᱟᱜ ᱱᱚᱣᱟ ᱟᱢᱟᱜ ᱠᱟᱛᱷᱟ ᱠᱷᱚᱱ ᱜᱟᱱᱰᱚᱱ ᱟᱨ ᱟᱸᱡᱚᱢ ᱜᱟᱞᱢᱟᱨᱟᱣ ᱟᱞᱮ ᱥᱟᱱᱟᱢ ᱠᱚ ᱞᱟᱹᱜᱤᱫ ᱯᱚᱨᱦᱚᱱᱟᱜ ᱵᱟᱲᱟᱭ ᱦᱩᱭᱩᱜ ᱢᱟ᱾ ᱮ ᱵᱟᱵᱟ, ᱟᱠᱚᱴᱟᱜ ᱠᱷᱚᱱ ᱵᱟᱧᱪᱟᱣ ᱞᱮᱢ ᱟᱨ ᱥᱮᱛᱟᱱᱟᱜ ᱵᱟᱹᱲᱤᱡ ᱠᱟᱹᱢᱤ ᱠᱷᱚᱱ ᱦᱚᱸ ᱵᱟᱧᱪᱟᱣ ᱞᱮᱢ, ᱡᱮᱢᱚᱱ ᱢᱚᱡᱽ ᱞᱮᱠᱟᱛᱮ ᱟᱢᱟᱜ ᱠᱟᱛᱷᱟ ᱠᱷᱚᱱ ᱞᱮ ᱟᱸᱡᱚᱢ ᱫᱟᱲᱮᱭᱟᱜ᱾ ᱠᱟᱹᱭ ᱜᱷᱟᱹᱴᱠᱩ ᱠᱟᱹᱭ ᱛᱟᱞᱮ ᱢᱮ᱾ ᱦᱩᱰᱤᱧ ᱱᱮᱦᱚᱨ ᱠᱚ ᱟᱸᱡᱚᱢ ᱫᱟᱲᱮ ᱵᱟᱵᱟ, ᱪᱮᱫ ᱯᱨᱚᱵᱷᱩ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱯᱷᱤᱞᱤᱯᱤ ᱠᱚ ᱞᱟᱹᱜᱤᱫ ᱚᱞ ᱟᱠᱟᱱ ᱯᱟᱣᱞ ᱟᱯᱚᱥᱛᱚᱞᱟᱜ ᱪᱤᱴᱷᱤ ᱠᱷᱚᱱ ᱵᱚᱱ ᱯᱟᱲᱦᱟᱣᱟ᱾ ᱟᱨ ᱚᱱᱟ ᱨᱮᱭᱟᱜ ᱫᱚᱥᱟᱨ ᱦᱟᱹᱴᱤᱧ, ᱯᱷᱤᱞᱤᱯᱤ ᱠᱚ ᱨᱮᱭᱟᱜ ᱪᱤᱴᱷᱤ ᱫᱚᱥᱟᱨ ᱦᱟᱹᱴᱤᱧ ᱟᱨ 5 ᱠᱟᱹᱞᱤ ᱠᱷᱚᱱ 11 ᱠᱟᱹᱞᱤ, ᱯᱷᱤᱞᱤᱯᱤ ᱫᱚᱥᱨᱟ ᱚᱫᱷᱭᱟᱭ ᱟᱨ 5 ᱯᱚᱫ ᱥᱮ 11 ᱯᱚᱫ᱾ ᱟᱵᱚ ᱡᱚᱛᱚ ᱠᱚ ᱱᱚᱣᱟ ᱠᱟᱹᱞᱤ ᱫᱚᱵᱚᱱ ᱵᱟᱰᱟᱭ ᱜᱮᱭᱟ, ᱟᱹᱰᱤ ᱱᱟᱢ ᱰᱟᱠ ᱱᱚᱣᱟ ᱫᱚ ᱯᱮᱥᱮᱡᱽ ᱠᱟᱱᱟ ᱥᱮ ᱥᱚᱱᱫᱚᱨᱵᱷ ᱠᱟᱱᱟ ᱱᱚᱣᱟ ᱫᱚ᱾ ᱚᱸᱰᱮ ᱫᱚ ᱱᱚᱝᱠᱟ ᱚᱞ ᱠᱟᱱᱟ, ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮ ᱦᱚᱸ ᱛᱟᱦᱮᱸ ᱠᱟᱱ᱾ ᱚᱱᱮ ᱩᱱᱤ ᱤᱥᱚᱨ ᱨᱮᱭᱟᱜ ᱨᱩᱯᱟᱱᱮ ᱛᱟᱦᱮᱸ ᱠᱟᱱ ᱨᱮ, ᱤᱥᱚᱨ ᱵᱟᱨᱟᱵᱟᱨᱤ ᱛᱟᱦᱮᱱ ᱫᱚ ᱞᱩᱴ ᱡᱚᱝᱟᱜ ᱵᱟᱭ ᱢᱮᱛᱟᱫ, ᱢᱮᱱᱠᱷᱟᱱ ᱟᱡ ᱫᱚᱭ ᱠᱷᱟᱹᱞᱤᱭᱮᱱᱟ, ᱜᱩᱞᱟᱢ ᱨᱮᱭᱟᱜ ᱨᱩᱯᱮ ᱦᱟᱛᱟᱣᱟᱱᱛᱮ, ᱢᱟᱱᱣᱟ ᱨᱮᱭᱟᱜ ᱩᱨᱜᱟᱹᱱᱮ ᱦᱩᱭᱮᱱᱛᱮ, ᱟᱨ ᱢᱟᱱᱣᱟ ᱨᱮᱭᱟᱜ ᱨᱩᱯ ᱛᱮᱭᱮ ᱧᱮᱞ ᱧᱟᱢᱮᱱᱛᱮ, ᱟᱡ ᱫᱚᱭ ᱪᱚᱯᱚᱫ ᱮᱱᱟ ᱜᱩᱡᱩᱜ ᱦᱟᱹᱵᱤᱡ, ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱮ ᱵᱟᱛᱟᱣ ᱠᱮᱫ ᱛᱮ᱾ ᱚᱱᱟᱛᱮ ᱤᱥᱚᱨ ᱫᱚᱭ ᱩᱥᱩᱞ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱤᱠᱲᱩᱢᱚᱜ ᱟᱨ ᱢᱤᱫ ᱠᱮ ᱢᱤᱫ ᱟᱞᱟᱝ ᱠᱚ ᱟᱸᱜᱚᱪ ᱤᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱤᱥᱚᱨᱮ ᱥᱟᱨᱦᱟᱣ ᱠᱚᱜ ᱢᱟ᱾ ᱛᱮᱦᱮᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱥᱟᱱᱟᱢ ᱧᱩᱛᱩᱢ ᱠᱷᱚᱱ ᱥᱚᱨᱚᱥ ᱧᱩᱛᱩᱢ᱾ ᱱᱚᱣᱟ ᱵᱚᱦᱚᱜ ᱠᱟᱛᱷᱟ ᱥᱟᱞᱟᱜ ᱵᱚᱱ ᱜᱟᱞᱢᱟᱨᱟᱜᱼᱟ, ᱥᱟᱱᱟᱢ ᱧᱩᱛᱩᱢ ᱠᱷᱚᱱ ᱥᱚᱨᱚᱥ ᱧᱩᱛᱩᱢ᱾ ᱟᱵᱚ ᱡᱚᱛᱚ ᱠᱚᱜᱮ ᱢᱤᱫᱴᱮᱱ ᱧᱩᱛᱩᱢ ᱫᱚ ᱡᱟᱹᱨᱩᱲ ᱢᱮᱱᱟᱜ ᱛᱟᱵᱚᱱ ᱜᱮᱭᱟ᱾ ᱟᱫᱚᱢ ᱦᱚᱲᱟᱜ ᱫᱚ ᱵᱟᱨᱭᱟ ᱦᱚᱸ ᱢᱮᱱᱟᱜᱼᱟ, ᱯᱮᱭᱟ ᱦᱚᱸ ᱢᱮᱱᱟᱜᱼᱟ᱾ ᱱᱚᱣᱟ ᱧᱩᱛᱩᱢ ᱫᱚ ᱟᱵᱚᱨᱮᱱ ᱜᱚ ᱵᱟᱵᱟ ᱠᱚ ᱮᱢ ᱟᱠᱟᱣᱟᱫ ᱵᱚᱱᱟ᱾ ᱟᱨ ᱦᱩᱭ ᱫᱟᱲᱮᱭᱟᱜᱼᱟ ᱟᱵᱚᱨᱮᱱ ᱡᱟᱦᱟᱸᱭ ᱯᱮᱲᱟ ᱠᱚ ᱥᱮ ᱨᱤᱥᱛᱮᱫᱟᱨ ᱠᱟᱱ ᱠᱚ, ᱩᱱᱠᱩᱣᱟᱜ ᱧᱩᱛᱩᱢ ᱨᱮ ᱟᱵᱚᱣᱟᱜ ᱧᱩᱛᱩᱢ ᱦᱚᱸᱠᱚ ᱫᱚᱦᱚ ᱠᱮᱫ ᱛᱟᱵᱚᱱᱟ᱾ ᱟᱨ ᱦᱩᱭ ᱫᱟᱲᱮᱭᱟᱜᱼᱟ ᱱᱚᱝᱠᱟ ᱦᱚᱸ, ᱚᱱᱠᱟᱱ ᱧᱩᱛᱩᱢ ᱚᱠᱟᱴᱟᱜ ᱫᱚ ᱟᱵᱚᱨᱮᱱ ᱜᱚ ᱵᱟᱵᱟ ᱠᱤᱱ ᱠᱩᱥᱤᱭᱟᱜ ᱛᱟᱦᱮᱸᱫ ᱥᱮ ᱟᱵᱚᱨᱮᱱ ᱫᱩᱞᱟᱹᱲᱤᱭᱟᱹ ᱠᱚ ᱠᱩᱥᱤᱭᱟᱜ ᱛᱟᱦᱮᱸᱫ, ᱚᱱᱟ ᱧᱩᱛᱩᱢ ᱵᱚᱱ ᱯᱟᱲᱟᱣ ᱠᱟᱱᱟ᱾ ᱟᱫᱚ ᱪᱟᱦᱮ ᱡᱟᱦᱟᱸ ᱞᱮᱠᱟ ᱛᱮᱜᱮ ᱧᱩᱛᱩᱢ ᱵᱚᱱ ᱧᱟᱢ ᱟᱠᱟᱫ, ᱢᱮᱱᱠᱷᱟᱱ ᱢᱮᱱᱟᱜ ᱛᱟᱵᱚᱱᱟ᱾ ᱟᱫᱚ ᱵᱚᱱ ᱧᱮᱞ ᱞᱮᱠᱷᱟᱱ ᱟᱵᱚᱣᱟᱜ ᱧᱩᱛᱩᱢ ᱫᱚ ᱨᱮᱭᱟᱜ ᱩᱱᱟᱹᱜ ᱤᱢᱯᱚᱨᱴᱮᱱᱥ ᱥᱮ ᱵᱚᱱ ᱢᱮᱱᱟ ᱩᱱᱟᱹᱜ ᱢᱚᱦᱚᱛᱛᱚ ᱫᱚ ᱯᱟᱥᱮᱡ ᱵᱟᱹᱱᱩᱜ ᱛᱟᱵᱚᱱᱟ᱾ ᱢᱮᱱᱠᱷᱟᱱ ᱛᱮᱦᱮᱧ ᱚᱠᱟᱴᱟᱜ ᱵᱚᱱ ᱯᱟᱲᱦᱟᱣ ᱠᱮᱫ, ᱱᱚᱰᱮ ᱢᱤᱫᱴᱮᱱ ᱧᱩᱛᱩᱢ ᱢᱮᱱᱟᱜᱼᱟ, ᱟᱨ ᱚᱱᱟ ᱧᱩᱛᱩᱢ ᱫᱚ ᱟᱹᱰᱤ ᱢᱚᱦᱚᱛᱛᱚ ᱢᱮᱱᱟᱜᱼᱟ ᱚᱱᱟ ᱧᱩᱛᱩᱢ ᱨᱮᱭᱟᱜ ᱫᱚ᱾ ᱟᱨ ᱚᱱᱟ ᱧᱩᱛᱩᱢ ᱫᱚ ᱠᱟᱱᱟ ᱡᱤᱥᱩ ᱧᱩᱛᱩᱢ᱾ ᱡᱤᱥᱩ ᱧᱩᱛᱩᱢ ᱫᱚ ᱥᱟᱱᱟᱢ ᱧᱩᱛᱩᱢ ᱠᱷᱚᱱ ᱥᱚᱨᱚᱥ ᱧᱩᱛᱩᱢ ᱠᱟᱱᱟ, ᱚᱱᱠᱟ ᱥᱚᱥᱛᱚᱨ ᱨᱮ ᱟᱵᱚ ᱫᱚᱵᱚᱱ ᱧᱮᱞᱮᱫ ᱠᱟᱱᱟ᱾ ᱟᱫᱚ ᱱᱚᱣᱟ ᱥᱚᱨᱚᱥ ᱧᱩᱛᱩᱢ ᱵᱟᱵᱚᱛ ᱜᱮ ᱛᱷᱚᱲᱟ ᱜᱟᱱ ᱠᱟᱛᱷᱟ ᱵᱚᱱ ᱧᱮᱞᱟ, ᱟᱹᱰᱤ ᱰᱤᱴᱮᱞ ᱛᱮᱫᱚ ᱵᱟᱵᱚᱱ ᱧᱮᱞᱟ᱾ ᱢᱮᱱᱠᱷᱟᱱ ᱛᱷᱚᱲᱟ ᱜᱟᱱ ᱟᱵᱚ ᱫᱚ ᱱᱤᱭᱟᱹ ᱜᱮ ᱧᱮᱞ ᱨᱮᱭᱟᱜ ᱵᱚᱱ ᱠᱩᱨᱩᱢᱩᱴᱩᱭᱟ ᱡᱮ ᱚᱱᱟ ᱡᱤᱥᱩ ᱫᱚ ᱱᱚᱣᱟ ᱥᱚᱨᱚᱥ ᱧᱩᱛᱩᱢ ᱪᱤᱠᱟᱛᱮᱭ ᱧᱟᱢ ᱠᱮᱫᱟ ᱢᱮᱱᱛᱮ᱾ ᱡᱤᱥᱩᱣᱟᱜ ᱧᱩᱛᱩᱢ ᱨᱮᱭᱟᱜ ᱵᱟᱭᱵᱮᱞ ᱨᱮ ᱟᱭᱢᱟ ᱩᱯᱟᱫᱷᱤ ᱥᱮᱵᱚᱱ ᱢᱮᱱᱟ ᱩᱯᱱᱟᱢ, ᱚᱱᱟ ᱠᱚ ᱢᱮᱱᱟᱜᱼᱟ᱾ ᱡᱮᱞᱮᱠᱟ ᱩᱱᱤ ᱫᱚ ᱤᱢᱟᱱᱩᱭᱮᱞ ᱦᱚᱸᱭ ᱧᱩᱢ ᱟᱠᱟᱱᱟ᱾ ᱤᱢᱟᱱᱩᱭᱮᱞ ᱨᱮᱭᱟᱜ ᱢᱟᱱᱮ ᱫᱚ ᱠᱟᱱᱟ ᱯᱨᱚᱵᱷᱩ ᱟᱵᱚ ᱥᱟᱶᱛᱮ᱾ ᱤᱱᱟᱹ ᱠᱟᱛᱮ ᱵᱚᱱ ᱧᱮᱞᱮᱫ ᱠᱟᱱᱟ ᱩᱱᱤᱭᱟᱜ ᱧᱩᱛᱩᱢ ᱫᱚ ᱦᱟᱦᱟᱲᱟ ᱥᱚᱥᱚᱞᱦᱟᱭᱤᱡ, ᱚᱱᱟ ᱦᱚᱸ ᱠᱟᱱ ᱛᱟᱭᱟ᱾ ᱟᱨ ᱤᱱᱟᱹ ᱠᱟᱛᱮ ᱡᱳᱨᱟᱱ ᱤᱥᱚᱨ, ᱡᱟᱭᱡᱩᱜᱽ ᱨᱮᱱ ᱵᱟᱵᱟ, ᱥᱩᱞᱩᱠ ᱨᱮᱱ ᱨᱟᱡᱽ, ᱟᱞᱯᱷᱟ ᱟᱨ ᱳᱢᱮᱜᱟ, ᱟᱨ ᱚᱱᱠᱟ ᱞᱮᱠᱟ ᱟᱭᱢᱟ ᱧᱩᱛᱩᱢ ᱢᱮᱱᱟᱜ ᱛᱟᱭᱟ᱾ ᱟᱵᱚ ᱫᱚ ᱯᱷᱤᱞᱤᱯᱤ ᱠᱚᱣᱟᱜ ᱪᱤᱴᱷᱤ ᱨᱮᱵᱚᱱ ᱯᱟᱲᱦᱟᱣ ᱠᱮᱫᱟ, ᱟᱨ ᱚᱱᱟ ᱨᱮᱭᱟᱜ 9 ᱠᱟᱹᱞᱤ ᱨᱮᱭᱟᱜ ᱢᱩᱪᱟᱹᱫ ᱥᱮᱫ ᱫᱚ ᱢᱮᱱᱫᱟ ᱡᱮ ᱩᱱᱤ ᱫᱚ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ᱾ ᱡᱤᱥᱩᱣᱟᱜ ᱧᱩᱛᱩᱢ ᱫᱚ ᱥᱟᱱᱟᱢ ᱧᱩᱛᱩᱢ ᱠᱷᱚᱱ ᱥᱚᱨᱚᱥ ᱧᱩᱛᱩᱢ ᱠᱟᱱᱟ᱾ ᱚᱱᱟ ᱛᱮᱜᱮ ᱟᱵᱚ ᱫᱚ ᱩᱱᱤᱭᱟᱜ ᱚᱱᱟ ᱧᱩᱛᱩᱢ ᱵᱚᱱ ᱥᱟᱨᱦᱟᱣᱮᱫ ᱠᱟᱱᱟ᱾ ᱚᱱᱟ ᱛᱮᱜᱮ ᱟᱵᱚ ᱫᱚ ᱚᱱᱟ ᱧᱩᱛᱩᱢ ᱜᱩᱱ ᱢᱟᱱᱟᱣ ᱡᱚᱦᱟᱨᱟᱜ ᱠᱟᱱᱟ ᱵᱚᱱ᱾ ᱟᱨ ᱚᱱᱟ ᱧᱩᱛᱩᱢ ᱜᱮ ᱟᱵᱚ ᱫᱚ ᱥᱤᱧ ᱥᱟᱹᱴᱩᱵ ᱵᱚᱱ ᱧᱩᱢᱮᱫ ᱠᱟᱱᱟ᱾ ᱮᱱᱛᱮᱫ ᱚᱱᱟ ᱫᱚ ᱧᱩᱢ ᱞᱮᱠ ᱠᱟᱱᱟ᱾ ᱮᱱᱛᱮᱫ ᱚᱱᱟ ᱫᱚ ᱥᱟᱱᱟᱢ ᱧᱩᱛᱩᱢ ᱠᱷᱚᱱ ᱥᱚᱨᱚᱥ ᱧᱩᱛᱩᱢ ᱠᱟᱱᱟ᱾ ᱦᱟᱞᱮᱞᱩᱭᱟ! ᱦᱮᱸ, ᱥᱚᱨᱚᱥ ᱧᱩᱛᱩᱢ᱾ ᱟᱫᱚ ᱱᱚᱣᱟ ᱧᱩᱛᱩᱢ ᱫᱚ ᱪᱮᱫᱟᱜ ᱩᱱᱤ ᱫᱚᱭ ᱧᱟᱢ ᱠᱮᱫᱟ? ᱥᱮᱵᱚᱱ ᱢᱮᱱᱟ, ᱩᱱᱤᱭᱟᱜ ᱧᱩᱛᱩᱢ ᱫᱚ ᱥᱟᱱᱟᱢ ᱠᱷᱚᱱ ᱥᱚᱨᱚᱥ ᱧᱩᱛᱩᱢ ᱫᱚ ᱪᱮᱠᱟᱛᱮ ᱦᱩᱭᱱᱟ? ᱟᱫᱚ ᱚᱠᱟᱴᱟᱜ ᱴᱮᱠᱥᱴ ᱟᱵᱚ ᱵᱚᱱ ᱦᱟᱛᱟᱣ ᱠᱟᱱ, ᱚᱸᱰᱮ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱯᱟᱹᱦᱤᱞᱟᱜ, ᱪᱮᱠᱟ ᱞᱮᱠᱟᱛᱮ ᱩᱱᱤᱭᱟᱜ ᱧᱩᱛᱩᱢ ᱫᱚ ᱥᱚᱨᱚᱥ ᱧᱩᱛᱩᱢ ᱮᱱᱟ? ᱟᱫᱚ ᱟᱵᱚ ᱫᱚ ᱯᱷᱤᱞᱤᱯᱤ 2 ᱚᱫᱷᱭᱟᱭ ᱟᱨ 6 ᱟᱨ 7 ᱠᱟᱹᱞᱤ ᱨᱮ ᱟᱵᱚ ᱫᱚᱵᱚᱱ ᱯᱟᱲᱦᱟᱣᱮᱫ ᱠᱟᱱᱟ ᱡᱮ ᱚᱱᱮ ᱩᱱᱤ ᱤᱥᱚᱨ ᱨᱮᱭᱟᱜ ᱨᱩᱯᱟᱱᱮ ᱛᱟᱦᱮᱸ ᱠᱟᱱ ᱨᱮ, ᱤᱥᱚᱨ ᱵᱟᱨᱟᱵᱟᱨᱤ ᱛᱟᱦᱮᱱ ᱫᱚ ᱞᱩᱴ ᱡᱚᱝᱟᱜ ᱵᱟᱭ ᱢᱮᱛᱟ, ᱢᱮᱱᱠᱷᱟᱱ ᱟᱡ ᱫᱚᱭ ᱠᱷᱟᱹᱞᱤᱭᱮᱱᱟ, ᱜᱩᱞᱟᱢ ᱨᱮᱭᱟᱜ ᱨᱩᱯᱮ ᱦᱟᱛᱟᱣᱟᱱᱛᱮ, ᱢᱟᱱᱣᱟ ᱨᱮᱭᱟᱜ ᱩᱨᱜᱟᱹᱱᱮ ᱦᱩᱭᱮᱱᱛᱮ᱾ ᱦᱮᱸ? ᱛᱚᱵᱮ ᱱᱚᱰᱮ ᱫᱚ ᱢᱤᱫᱴᱮᱡ ᱠᱟᱛᱷᱟ ᱵᱚᱱ ᱧᱮᱞᱮᱫ ᱠᱟᱱᱟ, ᱪᱮᱫᱟᱜ ᱱᱚᱣᱟ ᱥᱚᱨᱚᱥ ᱧᱩᱛᱩᱢ ᱫᱚ ᱩᱱᱤᱭ ᱧᱟᱢ ᱠᱮᱫᱟ? ᱩᱱᱤᱭᱟᱜ ᱱᱤᱫᱷᱟᱹᱱ ᱟᱨ ᱵᱟᱹᱯᱩᱲᱤᱡ ᱤᱭᱟᱹᱛᱮ᱾ ᱢᱮᱛᱟᱜ ᱢᱮ, ᱡᱤᱥᱩ ᱢᱟᱹᱥᱤ ᱫᱚᱭ ᱱᱤᱫᱷᱟᱹᱱ ᱮᱱᱟ ᱟᱨᱮ ᱵᱟᱹᱯᱩᱲᱤᱡ ᱮᱱ ᱤᱭᱟᱹᱛᱮ ᱩᱱᱤ ᱫᱚ ᱥᱟᱱᱟᱢ ᱧᱩᱛᱩᱢ ᱠᱷᱚᱱ ᱥᱚᱨᱚᱥ ᱧᱩᱛᱩᱢᱮ ᱮᱢ ᱚᱪᱚᱭᱮᱱᱟ᱾ ᱵᱟᱭᱵᱮᱞ ᱨᱮ ᱟᱵᱚ ᱫᱚ ᱱᱚᱰᱮ ᱵᱚᱱ ᱯᱟᱲᱦᱟᱣ ᱠᱮᱫᱟ ᱡᱮ ᱩᱱᱤ ᱫᱚᱭ ᱱᱤᱫᱷᱟᱹᱱ ᱮᱱᱟ, ᱚᱞ ᱠᱟᱱᱟ ᱠᱷᱟᱹᱞᱤᱭᱮᱱᱟ, ᱦᱮᱸ? ᱩᱱᱤ ᱫᱚ ᱢᱟᱱᱣᱟ ᱜᱩᱞᱟᱢ ᱨᱮᱭᱟᱜ ᱨᱩᱯ ᱮ ᱦᱟᱛᱟᱣ ᱠᱮᱫᱟ, ᱚᱱᱟ ᱠᱚᱵᱚᱱ ᱧᱮᱞ ᱤᱫᱤᱭᱮᱱᱟ᱾ ᱛᱚᱵᱮ ᱢᱤᱫᱴᱮᱡ ᱠᱟᱛᱷᱟ ᱫᱚ ᱱᱤᱭᱟᱹ ᱜᱮᱵᱚᱱ ᱫᱤᱥᱟᱹᱭ ᱢᱟ, ᱱᱚᱣᱟ ᱥᱚᱨᱚᱥ ᱧᱩᱛᱩᱢ ᱪᱤᱠᱟᱛᱮ ᱯᱟᱲᱟᱣᱱᱟ? ᱩᱱᱤᱭᱟᱜ ᱱᱤᱫᱷᱟᱹᱱ ᱛᱮ ᱟᱨ ᱵᱟᱹᱯᱩᱲᱤᱡ ᱤᱭᱟᱹ ᱛᱮᱜᱮ᱾ ᱫᱷᱟᱹᱨᱛᱤ ᱨᱮᱭᱟᱜ ᱱᱚᱡᱚᱨ ᱨᱮᱵᱚᱱ ᱧᱮᱞ ᱞᱮᱠᱷᱟᱱ, ᱱᱤᱫᱷᱟᱹᱱᱚᱜ ᱥᱮ ᱵᱟᱹᱯᱩᱲᱤᱡ ᱡᱚᱜ ᱫᱚ ᱢᱤᱫᱴᱮᱱ ᱠᱚᱢᱡᱳᱨ ᱨᱮᱭᱟᱜ ᱪᱤᱱᱦᱟᱹ ᱠᱟᱱᱟ, ᱠᱚᱢᱡᱳᱨ ᱦᱩᱭᱩᱜ ᱨᱮᱭᱟᱜ ᱪᱤᱱᱦᱟᱹ ᱠᱟᱱᱟ, ᱥᱮ ᱢᱤᱫᱴᱮᱱ ᱯᱚᱪᱨᱟ ᱦᱩᱭᱩᱜ ᱨᱮᱭᱟᱜ, ᱯᱚᱪᱨᱟ ᱨᱮᱭᱟᱜ ᱢᱤᱫᱴᱮᱱ ᱪᱤᱱᱦᱟᱹ ᱠᱟᱱᱟ᱾ ᱢᱮᱱᱠᱷᱟᱱ ᱵᱟᱭᱵᱮᱞ ᱞᱮᱠᱟᱛᱮ, ᱵᱟᱭᱵᱮᱞ ᱨᱮᱫᱚ ᱱᱤᱫᱷᱟᱹᱱᱚᱜ ᱟᱨ ᱵᱟᱹᱯᱩᱲᱤᱡᱚᱜ ᱫᱚ ᱢᱤᱫᱴᱮᱱ ᱥᱚᱨᱚᱥᱚᱜ ᱨᱮᱭᱟᱜ, ᱢᱟᱨᱟᱝᱚᱜ ᱨᱮᱭᱟᱜ, ᱵᱷᱚᱨ ᱧᱟᱢ ᱨᱮᱭᱟᱜ ᱱᱚᱣᱟ ᱫᱚ ᱪᱤᱱᱦᱟᱹ ᱠᱟᱱᱟ᱾ ᱦᱮᱸ, ᱢᱟᱛᱷᱟᱭᱟᱜ ᱵᱷᱟᱜᱮ ᱥᱚᱢᱵᱟᱫ ᱨᱮᱦᱚᱸ ᱚᱱᱠᱟ ᱜᱮᱵᱚᱱ ᱯᱟᱲᱦᱟᱣᱮᱫ ᱠᱟᱱᱟ᱾ ᱡᱩᱫᱤ 5ᱭᱟᱜ ᱦᱟᱹᱴᱤᱧ ᱟᱨ 3 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, ᱢᱚᱱ ᱨᱮ ᱨᱮᱸᱜᱮᱡᱚᱜ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱦᱤᱱᱫᱤ ᱵᱟᱭᱵᱮᱞ ᱫᱚ ᱢᱮᱱᱫᱟ, "धन्य हैं वे जो मन के दीन हैं, क्योंकि स्वर्ग का राज उन्हीं का है।" ᱢᱮᱱᱠᱷᱟᱱ ᱵᱷᱟᱹᱜᱟᱱ ᱜᱮᱭᱟ ᱠᱚ ᱩᱱᱠᱩ ᱚᱠᱚᱭ ᱫᱚᱠᱚ ᱱᱤᱫᱷᱟᱹᱱ ᱜᱮ᱾ ᱚᱱᱠᱟᱜᱮ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ 5 ᱠᱟᱹᱞᱤ ᱫᱚ ᱢᱮᱱᱫᱟ, "ᱢᱟᱹᱦᱤᱨ ᱠᱚᱜᱮ ᱠᱚ ᱵᱷᱟᱹᱜᱟᱱᱟ, ᱮᱱᱛᱮ ᱫᱷᱟᱹᱨᱛᱤ ᱫᱚ ᱩᱱᱠᱩ ᱜᱮᱠᱚ ᱟᱹᱭᱫᱟᱹᱨᱤ ᱡᱚᱝᱟ᱾" ᱦᱤᱱᱫᱤ ᱵᱟᱭᱵᱮᱞ ᱫᱚ ᱚᱞ ᱠᱟᱱᱟ, "धन्य हैं वे जो नम्र हैं, क्योंकि वे पृथ्वी के अधिकारी होंगे।" ᱛᱚᱵᱮ ᱱᱤᱫᱷᱟᱹᱱᱚᱜ ᱟᱨ ᱵᱟᱹᱯᱩᱲᱤᱡᱚᱜ ᱫᱚ ᱵᱟᱭᱵᱮᱞ ᱨᱮ ᱵᱷᱚᱨ ᱨᱮᱭᱟᱜ ᱪᱤᱱᱦᱟᱹ ᱠᱟᱱᱟ᱾ ᱱᱚᱣᱟ ᱫᱚ ᱥᱚᱨᱚᱥ ᱦᱩᱭᱩᱜ ᱨᱮᱭᱟᱜ ᱢᱤᱫᱴᱮᱱ ᱦᱚᱨ ᱠᱟᱱᱟ᱾ ᱱᱚᱣᱟ ᱫᱚ ᱚᱱᱟ ᱡᱤᱱᱤᱥ ᱟᱵᱚ ᱫᱚᱵᱚᱱ ᱧᱮᱞᱮᱫ ᱠᱟᱱᱟ᱾ ᱟᱫᱚ ᱡᱤᱥᱩ ᱢᱟᱹᱥᱤ ᱫᱚᱭ ᱱᱤᱫᱷᱟᱹᱱ ᱮᱱᱟ ᱟᱨᱮ ᱵᱟᱹᱯᱩᱲᱤᱡ ᱮᱱ ᱤᱭᱟᱹᱛᱮ ᱚᱱᱟ ᱥᱚᱨᱚᱥ ᱧᱩᱛᱩᱢᱮ ᱧᱟᱢ ᱠᱮᱫᱟ᱾ ᱪᱮᱫ ᱮ ᱪᱤᱠᱟ ᱠᱮᱫᱟ? ᱟᱫᱚ ᱡᱩᱫᱤ ᱵᱚᱱ ᱢᱮᱱᱮᱫ ᱠᱟᱱᱟ ᱩᱱᱤ ᱫᱚ ᱱᱤᱫᱷᱟᱹᱱ ᱮᱱᱟ ᱟᱨᱮ ᱵᱟᱹᱯᱩᱲᱤᱡ ᱮᱱᱟ, ᱪᱮᱫ ᱟᱫᱚᱭ ᱪᱤᱠᱟ ᱠᱮᱫᱟ? ᱟᱵᱚ ᱫᱚ 6 ᱠᱟᱹᱞᱤ ᱨᱮ, ᱢᱮᱛᱟᱜ ᱢᱮ ᱯᱷᱤᱞᱤᱯᱤ ᱠᱚ ᱫᱚᱥᱟᱨ ᱦᱟᱹᱴᱤᱧ 6 ᱠᱟᱹᱞᱤ, ᱯᱷᱤᱞᱤᱯᱤ 2 ᱨᱮ 6 ᱨᱮᱵᱚᱱ ᱯᱟᱲᱦᱟᱣᱮᱫ ᱠᱟᱱᱟ ᱡᱮ ᱩᱱᱤ ᱫᱚ ᱟᱡ ᱛᱮᱫ ᱜᱮᱭᱮ ᱠᱷᱟᱹᱞᱤᱭᱮᱱᱟ᱾ ᱯᱟᱹᱦᱤᱞ ᱠᱟᱛᱷᱟ, ᱩᱱᱤ ᱫᱚ ᱟᱡ ᱛᱮᱫ ᱜᱮᱭᱮ ᱠᱷᱟᱹᱞᱤᱭᱮᱱᱟ᱾ ᱛᱤᱨᱮ ᱱᱤᱫᱷᱟᱹᱱᱚᱜ ᱟᱨ ᱵᱟᱹᱯᱩᱲᱤᱡᱚᱜ ᱵᱚᱱ ᱜᱟᱞᱢᱟᱨᱟᱜ ᱠᱟᱱᱟ, ᱥᱚᱥᱛᱚᱨ ᱫᱚᱭ ᱯᱩᱥᱴᱟᱹᱣ ᱵᱚᱱ ᱠᱟᱱᱟ, ᱵᱷᱚᱝᱮᱫ ᱠᱟᱱᱟᱭ ᱡᱮ ᱩᱱᱤ ᱫᱚ ᱟᱡ ᱛᱮᱫ ᱜᱮᱭᱮ ᱪᱤᱠᱟᱹᱭᱮᱱᱟᱭ? ᱠᱷᱟᱹᱞᱤᱭᱮᱱᱟ᱾ ᱵᱟᱭᱵᱮᱞ ᱨᱮᱵᱚᱱ ᱧᱮᱞᱮᱫ ᱠᱟᱱᱟ, ᱯᱨᱚᱵᱷᱩ ᱡᱤᱥᱩ ᱢᱟᱹᱥᱤ ᱫᱚ ᱮᱛᱚᱦᱚᱵ ᱠᱷᱚᱱ ᱜᱮ, ᱥᱮ ᱵᱚᱱ ᱢᱮᱱᱟ ᱥᱚᱵᱷᱟᱣ ᱠᱷᱚᱱ ᱜᱮ ᱩᱱᱤ ᱫᱚ ᱤᱥᱥᱚᱨᱮ ᱛᱟᱦᱮᱸ ᱠᱟᱱᱟ᱾ 6 ᱠᱟᱹᱞᱤ ᱫᱚᱭ ᱢᱮᱱᱫᱟ, ᱚᱱᱮ ᱩᱱᱤ ᱤᱥᱥᱚᱨ ᱨᱮᱭᱟᱜ ᱨᱩᱯᱟᱱᱮ ᱛᱟᱦᱮᱸ ᱠᱟᱱ ᱨᱮ, ᱤᱥᱥᱚᱨ ᱵᱟᱨᱟᱵᱟᱨᱤ ᱛᱟᱦᱮᱱ ᱫᱚ ᱞᱩᱴ ᱡᱚᱝᱟᱜ ᱵᱟᱭ ᱢᱮᱛᱟᱜ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱫᱚ ᱮᱛᱚᱦᱚᱵ ᱠᱷᱚᱱ ᱜᱮ ᱩᱱᱤ ᱫᱚ ᱤᱥᱥᱚᱨᱮ ᱛᱟᱦᱮᱸ ᱠᱟᱱᱟ᱾ ᱚᱱᱟ ᱨᱮᱭᱟᱜ ᱢᱚᱛᱞᱚᱵ ᱫᱚ ᱠᱟᱱᱟ, ᱩᱱᱤ ᱨᱮ ᱤᱥᱥᱚᱨᱟᱜ ᱡᱚᱛᱚ ᱜᱩᱱ ᱠᱚ, ᱥᱚᱵᱷᱟᱣ, ᱩᱱᱤᱭᱟᱜ ᱪᱚᱨᱤᱛᱨᱚ ᱟᱨ ᱡᱚᱛᱚ ᱜᱩᱱ ᱠᱚᱫᱚ ᱩᱱᱤ ᱴᱷᱮᱱ ᱛᱟᱦᱮᱸ ᱠᱟᱱᱟ᱾ ᱱᱚᱣᱟ ᱫᱷᱟᱹᱨᱛᱤ ᱨᱮ ᱟᱨ ᱚᱱᱟ ᱠᱷᱚᱱ ᱞᱟᱦᱟ ᱨᱮ ᱟᱨ ᱤᱱᱟᱹ ᱛᱟᱭᱚᱢ ᱨᱮᱦᱚᱸ ᱟᱵᱚ ᱫᱚᱵᱚᱱ ᱧᱮᱞᱮᱫ ᱠᱟᱱᱟ, ᱩᱱᱤ ᱨᱮ ᱤᱥᱥᱚᱨᱟᱜ ᱜᱩᱱ ᱛᱮ ᱟᱨ ᱚᱱᱟ ᱤᱥᱥᱚᱨ ᱵᱟᱨᱟᱵᱟᱨᱤ ᱨᱮᱭᱟᱜ ᱚᱠᱟᱴᱟᱜ ᱫᱟᱨᱡᱟ ᱠᱟᱱ, ᱚᱱᱟ ᱨᱮᱫᱚ ᱩᱱᱤ ᱛᱟᱦᱮᱸ ᱠᱟᱱᱟ, ᱚᱱᱟ ᱨᱮ, ᱚᱱᱟ ᱫᱚ ᱯᱨᱚᱵᱷᱩ ᱨᱮ ᱛᱟᱦᱮᱸ ᱠᱟᱱᱟ, ᱡᱤᱥᱩ ᱨᱮ ᱛᱟᱦᱮᱸ ᱠᱟᱱᱟ᱾ ᱡᱚᱦᱟᱱᱟ ᱵᱷᱟᱜᱤ ᱥᱚᱢᱵᱟᱫ ᱯᱟᱹᱦᱤᱞ ᱦᱟᱹᱴᱤᱧ ᱯᱟᱹᱦᱤᱞ ᱠᱟᱹᱞᱤ ᱫᱚᱭ ᱞᱟᱹᱭ ᱵᱚᱱ ᱠᱟᱱᱟ, ᱮᱛᱚᱦᱚᱵ ᱨᱮᱜᱮ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱴᱷᱮᱱ ᱛᱟᱦᱮᱸ ᱠᱟᱱᱟ, ᱟᱨ ᱠᱟᱛᱷᱟ ᱛᱮᱫ ᱫᱚ ᱟᱡ ᱜᱮ ᱤᱥᱥᱚᱨᱮ ᱛᱟᱦᱮᱸ ᱠᱟᱱᱟ᱾ ᱛᱚᱵᱮ ᱟᱹᱰᱤ ᱯᱩᱥᱴᱟᱹᱣ ᱢᱮᱱᱫᱟ, ᱱᱚᱣᱟ ᱫᱚ ᱯᱨᱚᱵᱷᱩ ᱡᱤᱥᱩ ᱵᱟᱵᱚᱫ ᱛᱮ ᱚᱞ ᱠᱟᱱᱟ ᱡᱮ ᱮᱛᱚᱦᱚᱵ ᱠᱷᱚᱱ ᱜᱮ ᱩᱱᱤ ᱫᱚ ᱤᱥᱥᱚᱨ ᱠᱟᱱᱟᱭ ᱢᱮᱱᱛᱮ᱾ ᱠᱩᱞᱩᱥᱤ 1 ᱨᱮᱭᱟᱜ 15 ᱠᱟᱹᱞᱤ ᱦᱚᱸ ᱯᱩᱥᱴᱟᱹᱣ ᱵᱚᱱ ᱠᱟᱱᱟ᱾ ᱚᱸᱰᱮ ᱢᱮᱱᱫᱟ, ᱱᱩᱭ ᱦᱚᱯᱚᱱ ᱠᱟᱱ ᱜᱮᱭᱟᱭ ᱵᱤᱱ ᱧᱮᱞᱚᱜ ᱠᱟᱱ ᱤᱥᱥᱚᱨ ᱨᱮᱱ ᱢᱩᱴᱷᱟᱹᱱ ᱛᱮᱫ ᱫᱚ, ᱟᱨ ᱩᱱᱤ ᱜᱮ ᱥᱟᱱᱟᱢᱟᱜ ᱟᱹᱣᱨᱤ ᱥᱤᱨᱡᱟᱹᱣ ᱨᱮᱭᱮ ᱛᱟᱦᱮᱸ ᱠᱟᱱᱟ, ᱟᱨ ᱥᱟᱱᱟᱢ ᱥᱤᱨᱡᱚᱱ ᱪᱮᱛᱟᱱ ᱨᱮ ᱩᱱᱤ ᱜᱮᱭᱮ ᱢᱟᱹᱞᱤᱠ ᱠᱟᱱᱟ᱾ ᱛᱚᱵᱮ ᱮᱛᱚᱦᱚᱵ ᱠᱷᱚᱱ ᱯᱨᱚᱵᱷᱩ ᱡᱤᱥᱩ ᱨᱮ ᱤᱥᱥᱚᱨᱟᱜ ᱜᱩᱱ ᱫᱚ ᱛᱟᱦᱮᱸ ᱠᱟᱱᱟ᱾ ᱢᱮᱛᱟᱜ ᱢᱮ, ᱩᱱᱤ ᱜᱮ ᱟᱡ ᱜᱮ ᱤᱥᱥᱚᱨᱮ ᱛᱟᱦᱮᱸ ᱠᱟᱱᱟ᱾ ᱠᱩᱞᱩᱥᱤ 1 ᱨᱮᱭᱟᱜ 17 ᱠᱟᱹᱞᱤ ᱦᱚᱸ ᱚᱱᱠᱟ ᱜᱮ ᱢᱮᱱᱫᱟ, ᱩᱱᱤ ᱫᱚ ᱥᱟᱱᱟᱢᱟᱜ ᱠᱚ ᱠᱷᱚᱱ ᱞᱟᱦᱟᱨᱮᱱ ᱠᱟᱱᱟᱭ, ᱟᱨ ᱩᱱᱤ ᱨᱮᱜᱮ ᱡᱚᱛᱚᱣᱟᱜ ᱫᱚ ᱴᱟᱨᱦᱟᱣ ᱢᱤᱫ ᱟᱠᱟᱱᱟ᱾ ᱴᱷᱤᱠ ᱜᱮᱭᱟ, ᱛᱚᱵᱮ ᱡᱤᱥᱩ ᱢᱟᱹᱥᱤ ᱫᱚ ᱵᱟᱵᱟ ᱵᱟᱨᱟᱵᱟᱨᱤ ᱛᱟᱦᱮᱸ ᱠᱟᱱᱟ᱾ ᱢᱮᱱᱠᱷᱟᱱ ᱩᱱᱤ ᱤᱥᱥᱚᱨᱮ ᱛᱟᱦᱮᱸ ᱠᱟᱱ ᱨᱮᱦᱚᱸ ᱟᱡ ᱛᱮᱜᱮ ᱩᱱᱤ ᱫᱚᱭ ᱠᱷᱟᱹᱞᱤᱭᱮᱱᱟ᱾ ᱟᱨ ᱟᱡ ᱛᱮ ᱩᱱᱤ ᱫᱚᱭ ᱪᱤᱠᱟᱹᱭᱮᱱᱟ? ᱦᱤᱱᱫᱤ ᱛᱮ ᱚᱞ ᱠᱟᱱᱟ, शून्य कर दिया, अपने आप को खाली कर दिया और अपने आप को शून्य कर दिया। ᱟᱡ ᱮ ᱠᱷᱟᱹᱞᱤᱭᱮᱱ ᱨᱮᱭᱟᱜ ᱢᱟᱱᱮ ᱫᱚ ᱟᱹᱠᱷᱤᱨ ᱪᱮᱫ? ᱦᱮᱸ, ᱛᱤᱨᱮ ᱟᱵᱚ ᱫᱚᱵᱚᱱ ᱢᱮᱱᱮᱫ ᱠᱟᱱᱟ, ᱴᱷᱤᱠ ᱜᱮᱭᱟ, ᱯᱨᱚᱵᱷᱩ ᱡᱤᱥᱩ ᱢᱟᱹᱥᱤ ᱫᱚᱭ ᱠᱷᱟᱹᱞᱤᱭᱮᱱᱟ ᱟᱡ ᱛᱮᱫ ᱜᱮ, ᱚᱱᱟᱛᱮ ᱥᱚᱨᱚᱥ ᱧᱩᱛᱩᱢᱮ ᱧᱟᱢ ᱠᱮᱫᱟ᱾ ᱛᱚᱵᱮ ᱠᱷᱟᱹᱞᱤᱭᱮᱱ ᱨᱮᱭᱟᱜ ᱢᱟᱱᱮ ᱫᱚ ᱪᱮᱫ ᱠᱟᱱᱟ? ᱚᱱᱟ ᱨᱮᱭᱟᱜ ᱢᱟᱱᱮ ᱫᱚ ᱠᱟᱱᱟ, ᱟᱭᱟᱜ ᱥᱮᱨᱢᱟ ᱨᱮᱭᱟᱜ ᱴᱷᱚᱱᱚᱠᱮ ᱵᱟᱹᱜᱤᱭᱟᱫᱟ᱾ ᱥᱮᱨᱢᱟ ᱨᱮ ᱚᱠᱟᱴᱟᱜ ᱴᱷᱚᱱᱚᱠ ᱩᱱᱤ ᱴᱷᱮᱱ ᱛᱟᱦᱮᱸ ᱠᱟᱱ, ᱩᱱᱤ ᱨᱮ ᱛᱟᱦᱮᱸ ᱠᱟᱱ, ᱚᱱᱟ ᱴᱷᱚᱱᱚᱠ, ᱚᱱᱟ ᱢᱚᱦᱤᱢᱟ ᱩᱱᱤ ᱫᱚᱭ ᱪᱤᱠᱟᱹᱣᱟᱫᱟᱭ? ᱵᱟᱹᱜᱤᱭᱮᱫᱟᱭ᱾ ᱡᱚᱦᱟᱱᱟᱜ ᱵᱷᱟᱜᱮ ᱥᱚᱢᱵᱟᱫ 17 ᱨᱮᱭᱟᱜ 24 ᱨᱮᱵᱚᱱ ᱯᱟᱲᱦᱟᱣᱮᱫ ᱠᱟᱱᱟ, ᱮ ᱵᱟᱵᱟ, ᱢᱮᱱ ᱡᱚᱝ ᱠᱟᱹᱱᱟᱹᱧ, ᱟᱢ ᱚᱠᱚᱭ ᱠᱚᱢ ᱮᱢ ᱠᱟᱣᱟᱫᱤᱧ, ᱤᱧᱟᱹᱜ ᱴᱷᱚᱱᱚᱠ ᱧᱮᱞ ᱚᱪᱚ ᱠᱚ ᱞᱟᱹᱜᱤᱫ, ᱩᱱᱠᱩ ᱫᱚ ᱡᱮᱢᱚᱱ ᱤᱧ ᱚᱠᱟᱨᱮᱧ ᱛᱟᱦᱮᱱ, ᱚᱸᱰᱮ ᱜᱮᱠᱚ ᱛᱟᱦᱮᱸ ᱫᱟᱲᱮᱭᱟᱜ᱾ ᱚᱱᱟ ᱴᱷᱚᱱᱚᱠ ᱫᱚ ᱟᱢ ᱜᱮᱢ ᱮᱢ ᱟᱠᱟᱣᱟᱫᱤᱧᱟ, ᱮᱱᱛᱮ ᱫᱷᱟᱹᱨᱛᱤ ᱟᱹᱣᱨᱤ ᱥᱤᱨᱡᱟᱹᱣ ᱠᱷᱚᱱ ᱜᱮ ᱟᱢ ᱫᱚᱢ ᱫᱩᱞᱟᱹᱲ ᱤᱫᱤᱧ ᱠᱟᱱᱟ᱾ ᱴᱷᱤᱠ ᱜᱮᱭᱟ, ᱛᱚᱵᱮ ᱮᱛᱚᱦᱚᱵ ᱠᱷᱚᱱ ᱯᱨᱚᱵᱷᱩ ᱫᱚ ᱱᱚᱣᱟ ᱴᱷᱚᱱᱚᱠᱮ ᱮᱢ ᱦᱚᱪᱚ ᱟᱠᱟᱱ ᱛᱟᱦᱮᱸᱜᱼᱟ ᱵᱟᱵᱟ ᱦᱚᱛᱮ ᱛᱮ, ᱢᱮᱱᱠᱷᱟᱱ ᱛᱤᱨᱮ ᱱᱚᱣᱟ ᱫᱷᱟᱹᱨᱛᱤ ᱛᱮ ᱦᱮᱡ ᱮᱱᱟ, ᱩᱱᱤ ᱫᱚ ᱚᱱᱟ ᱴᱷᱚᱱᱚᱠᱮ ᱵᱟᱹᱜᱤᱭᱮᱫᱟ ᱟᱵᱚ ᱞᱟᱹᱜᱤᱫ᱾ ᱟᱨ ᱪᱮᱫ ᱪᱤᱠᱟ ᱠᱮᱫᱟ? ᱩᱱᱤ ᱫᱚ ᱫᱷᱚᱱ ᱠᱚᱦᱚᱸᱭ ᱵᱟᱹᱜᱤᱭᱮᱫᱟ, ᱟᱭᱟᱜ ᱫᱷᱚᱱ ᱠᱚᱭ ᱵᱟᱹᱜᱤᱭᱮᱫᱟ᱾ ᱫᱚᱥᱟᱨ ᱠᱚᱨᱤᱱᱛᱷᱤ 8 ᱨᱮᱭᱟᱜ 9, ᱫᱚᱥᱟᱨ ᱠᱚᱨᱤᱱᱛᱷᱤ ᱠᱚᱣᱟᱜ ᱪᱤᱴᱷᱤ 8 ᱦᱟᱹᱴᱤᱧ 9 ᱠᱟᱹᱞᱤ ᱫᱚᱭ ᱢᱮᱱᱫᱟ, ᱟᱯᱮ ᱫᱚ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱟᱭᱟ ᱫᱟᱱ ᱨᱮᱭᱟᱜ ᱠᱟᱛᱷᱟ ᱯᱮ ᱵᱟᱰᱟᱭ ᱜᱮᱭᱟ᱾ ᱩᱱᱤ ᱫᱚ ᱟᱯᱱᱟᱨ ᱛᱮᱫ ᱮ ᱠᱤᱥᱟᱹᱬ ᱜᱮ ᱨᱮᱦᱚᱸ ᱟᱯᱮ ᱠᱷᱟᱹᱛᱤᱨ ᱛᱮᱭᱮ ᱨᱮᱸᱜᱮᱡ ᱮᱱᱟ, ᱡᱮᱢᱚᱱ ᱩᱱᱤᱭᱟᱜ ᱨᱮᱸᱜᱮᱡᱚᱜ ᱦᱚᱛᱮ ᱛᱮ ᱟᱯᱮ ᱯᱮ ᱠᱤᱥᱟᱹᱬ ᱫᱟᱲᱮᱭᱟᱜ᱾ ᱯᱨᱚᱵᱷᱩ ᱡᱤᱥᱩ ᱢᱟᱹᱥᱤ ᱫᱚ ᱩᱱᱤ ᱥᱮᱨᱢᱟ ᱨᱮ ᱢᱤᱫᱴᱮᱱ ᱠᱤᱥᱟᱹᱬ, ᱡᱚᱛᱚᱣᱟᱜ ᱨᱮᱱ ᱢᱟᱹᱞᱤᱠ ᱮ ᱛᱟᱦᱮᱸ ᱠᱟᱱᱟ᱾ ᱢᱮᱱᱠᱷᱟᱱ ᱟᱵᱚ ᱢᱟᱱᱣᱟ ᱠᱚ ᱞᱟᱹᱜᱤᱫ ᱱᱚᱣᱟ ᱫᱷᱟᱹᱨᱛᱤ ᱛᱮ ᱱᱟᱪᱟᱨ ᱫᱚᱥᱟ ᱨᱮ ᱦᱮᱡ ᱮᱱᱟ᱾ ᱩᱱᱤᱭᱟᱜ ᱵᱮᱠᱜᱨᱟᱣᱩᱱᱰ ᱡᱩᱫᱤ ᱫᱷᱟᱹᱨᱛᱤ ᱨᱮᱭᱟᱜ ᱵᱚᱱ ᱧᱮᱞᱮᱫ ᱠᱟᱱ ᱠᱷᱟᱱ, ᱡᱳᱥᱮᱯ ᱟᱨ ᱢᱟᱨᱤᱭᱟᱢ ᱱᱩᱠᱤᱱ ᱫᱚ ᱟᱹᱰᱤ ᱠᱤᱥᱟᱹᱬ ᱫᱚ ᱵᱟᱠᱤᱱ ᱛᱟᱦᱮᱸ ᱠᱟᱱᱟ᱾ ᱩᱱᱠᱤᱱᱟᱜ ᱟᱭᱢᱟ ᱠᱟᱛᱷᱟ ᱛᱮᱵᱚᱱ ᱧᱮᱞᱮᱫ ᱠᱟᱱᱟ, ᱫᱟᱲᱮ ᱥᱟᱢᱟᱝ ᱠᱚ ᱞᱟᱹᱜᱤᱫ ᱦᱚᱸ ᱵᱷᱮᱰᱟ ᱠᱚ ᱥᱮ ᱚᱱᱠᱟᱱ ᱫᱚ ᱵᱟᱝ ᱛᱟᱦᱮᱸ ᱠᱟᱱᱟ, ᱯᱟᱨᱣᱟ ᱠᱤᱱ ᱥᱟᱢᱟᱝ ᱠᱮᱫ ᱠᱚᱣᱟ᱾ ᱛᱚᱵᱮ ᱢᱤᱫᱴᱮᱱ ᱤᱱᱟᱹ ᱟᱡ ᱩᱱᱤᱭᱟᱜ ᱡᱟᱱᱟᱢᱚᱜ ᱨᱮᱭᱟᱜ ᱟᱭᱟᱜ ᱡᱟᱭᱜᱟ ᱦᱚᱸ ᱵᱟᱝ ᱛᱟᱦᱮᱸ ᱠᱟᱱ ᱛᱟᱭᱟ, ᱱᱟᱪᱟᱨ ᱫᱚᱥᱟ ᱨᱮ, ᱡᱟᱦᱟᱸ ᱨᱮ ᱡᱟᱱᱣᱟᱨ ᱠᱚᱠᱚ ᱰᱮᱨᱟ, ᱚᱸᱰᱮ ᱚᱱᱠᱟᱱ, ᱚᱱᱟ ᱴᱷᱟᱹᱭ ᱨᱮ ᱩᱱᱤᱭᱟᱜ ᱡᱟᱱᱟᱢᱚᱜ ᱫᱚ ᱦᱩᱭᱩᱜ ᱠᱟᱱᱟ᱾ ᱛᱚᱵᱮ ᱱᱚᱣᱟ ᱠᱚ ᱡᱚᱛᱚ ᱫᱚ ᱟᱵᱚ ᱢᱟᱱᱣᱟ ᱠᱚ ᱞᱟᱹᱜᱤᱫ ᱩᱱᱤ ᱫᱚᱭ ᱵᱟᱹᱜᱤᱭᱟᱫᱟ᱾ ᱦᱮᱸ, ᱤᱱᱟᱹ ᱠᱟᱛᱮ ᱟᱨ ᱪᱮᱫ ᱪᱤᱠᱟ ᱠᱮᱫᱟ? ᱮᱠᱛᱤᱭᱟᱹᱨᱤ ᱦᱚᱸᱭ ᱵᱟᱹᱜᱤᱭᱮᱫᱟ᱾ ᱚᱠᱟ ᱮᱠᱛᱤᱭᱟᱹᱨᱤ ᱠᱚ ᱩᱱᱤ ᱴᱷᱮᱱ ᱛᱟᱦᱮᱸ ᱠᱟᱱ, ᱚᱱᱟ ᱮᱠᱛᱤᱭᱟᱹᱨᱤ ᱦᱚᱸᱭ ᱵᱟᱹᱜᱤᱭᱮᱫᱟ᱾ ᱞᱩᱠᱮ ᱚᱞ ᱠᱟᱜ ᱵᱷᱟᱜᱮ ᱥᱚᱢᱵᱟᱫ ᱟᱨ 22 ᱦᱟᱹᱴᱤᱧ ᱨᱮᱭᱟᱜ 27, ᱞᱩᱠᱟ 22:27 ᱨᱮᱫᱚᱭ ᱢᱮᱱᱫᱟ, ᱚᱠᱚᱭᱴᱟᱜ ᱮ ᱢᱟᱨᱟᱝᱟ, ᱡᱚᱡᱚᱢ ᱫᱩᱲᱩᱵ ᱟᱠᱟᱱᱤᱡ ᱥᱮ ᱥᱟᱵ ᱥᱩᱥᱩᱨᱤᱡ ᱜᱩᱛᱤ? ᱩᱱᱤ ᱡᱚᱡᱚᱢ ᱫᱩᱲᱩᱵ ᱟᱠᱟᱱᱤᱡ ᱜᱮ ᱪᱮᱫ ᱵᱟᱝᱟ? ᱢᱮᱱᱠᱷᱟᱱ ᱤᱧ ᱫᱚ ᱟᱯᱮ ᱠᱚ ᱛᱟᱞᱟᱨᱮ ᱥᱟᱵ ᱥᱩᱥᱩᱨᱤᱡ ᱞᱮᱠᱟᱧ ᱦᱩᱭ ᱟᱠᱟᱱᱟ᱾ ᱦᱮᱸ, ᱱᱚᱰᱮ ᱫᱚ ᱢᱟᱹᱞᱤᱠ ᱫᱚ ᱮᱠᱛᱤᱭᱟᱹᱨᱤᱭ ᱪᱟᱞᱟᱣᱟ ᱟᱨ ᱥᱟᱵ ᱥᱩᱥᱩᱨ ᱠᱚᱭ ᱢᱮᱛᱟᱣᱟ ᱠᱚᱣᱟ, "ᱟᱹᱜᱩᱭ ᱯᱮ, ᱦᱟᱱᱟ ᱟᱹᱜᱩᱭ ᱯᱮ, ᱱᱚᱣᱟ ᱟᱹᱜᱩᱭ ᱯᱮ᱾" ᱯᱨᱚᱵᱷᱩ ᱡᱤᱥᱩ ᱢᱟᱹᱥᱤ ᱢᱮᱱᱫᱟ, "ᱤᱧ ᱫᱚ ᱟᱯᱮ ᱠᱚ ᱛᱟᱞᱟᱨᱮ ᱥᱟᱵ ᱥᱩᱥᱩᱨᱤᱡ ᱞᱮᱠᱟᱧ ᱦᱩᱭ ᱟᱠᱟᱱᱟ᱾" ᱢᱮᱛᱟᱜ ᱢᱮ, ᱚᱠᱟ ᱮᱠᱛᱤᱭᱟᱹᱨᱤ ᱩᱱᱤ ᱫᱚ ᱞᱟᱲᱪᱟᱲ ᱡᱩᱲᱩ ᱛᱟᱦᱮᱸ ᱠᱟᱱ ᱛᱟᱭ, ᱦᱮᱸ, ᱥᱮᱵᱚᱱ ᱢᱮᱱᱟ, ᱚᱠᱟ ᱮᱠᱛᱤᱭᱟᱹᱨᱤ ᱛᱟᱦᱮᱸ ᱠᱟᱱ ᱛᱟᱭ, ᱚᱱᱟᱭ ᱵᱟᱹᱜᱤᱭᱟᱫᱟ᱾ ᱟᱨ ᱪᱮᱫ ᱪᱤᱠᱟ ᱠᱮᱫᱟ ᱯᱨᱚᱵᱷᱩ ᱡᱤᱥᱩ ᱫᱚ? ᱩᱱᱤ ᱫᱚ ᱥᱮᱨᱢᱟ ᱨᱮᱭᱟᱜ ᱜᱩᱱ ᱠᱚ ᱠᱷᱚᱱᱮ ᱠᱷᱟᱹᱞᱤᱭᱮᱱᱟ᱾ ᱩᱱᱤ ᱨᱮ ᱚᱠᱟ ᱜᱩᱱ ᱠᱚ ᱛᱟᱦᱮᱸ ᱠᱟᱱ, ᱚᱱᱟ ᱠᱚ ᱠᱷᱚᱱ ᱦᱚᱸ ᱩᱱᱤ ᱫᱚᱭ ᱠᱷᱟᱹᱞᱤᱭᱮᱱᱟ᱾ ᱡᱚᱦᱚᱱᱟ ᱵᱷᱟᱜᱮ ᱥᱚᱢᱵᱟᱫ 5 ᱨᱮᱭᱟᱜ 19 ᱠᱟᱹᱞᱤ ᱫᱚ ᱢᱮᱱᱫᱟ, ᱚᱱᱟᱛᱮ ᱡᱤᱥᱩ ᱫᱚ ᱩᱱᱠᱩ ᱢᱩᱠᱷᱤᱭᱟᱹ ᱠᱚᱭ ᱢᱮᱛᱟᱫ ᱠᱚᱣᱟ, "ᱥᱟᱹᱨᱤᱜᱤᱧ ᱢᱮᱛᱟᱯᱮ ᱠᱟᱱᱟ, ᱦᱚᱯᱚᱱ ᱫᱚ ᱟᱡ ᱛᱮ ᱪᱮᱫ ᱜᱮ ᱵᱟᱭ ᱪᱤᱠᱟ ᱫᱟᱲᱮᱭᱟᱜᱼᱟ᱾ ᱵᱟᱵᱟ ᱚᱠᱟᱴᱟᱜ ᱠᱟᱹᱢᱤ ᱠᱟᱱᱮ ᱧᱮᱞᱮ ᱠᱟᱱ, ᱮᱠᱮᱱ ᱚᱱᱟ ᱜᱮᱭᱮ ᱫᱟᱲᱮᱭᱟᱜᱼᱟ᱾ ᱮᱱᱛᱮ ᱵᱟᱵᱟ ᱚᱠᱟᱭ ᱪᱤᱠᱟᱭ, ᱦᱚᱯᱚᱱ ᱦᱚᱸ ᱚᱱᱟ ᱜᱮᱭᱮ ᱚᱱᱠᱟᱭᱮᱫᱟ᱾" ᱛᱚᱵᱮ ᱩᱱᱤᱭᱟᱜ ᱚᱠᱟ ᱥᱮᱨᱢᱟ ᱨᱮᱭᱟᱜ ᱜᱩᱱ ᱠᱚ ᱛᱟᱦᱮᱸ ᱠᱟᱱ, ᱚᱱᱟ ᱠᱚ ᱠᱷᱚᱱ ᱦᱚᱸ ᱩᱱᱤ ᱫᱚᱭ ᱠᱷᱟᱹᱞᱤᱭᱮᱱᱟ᱾ ᱢᱮᱛᱟᱜ ᱢᱮ, ᱟᱵᱚ ᱢᱟᱱᱣᱟ ᱞᱮᱠᱟᱭ ᱦᱮᱡ ᱮᱱᱟ᱾ ᱦᱮᱸ? ᱩᱱᱤ ᱫᱚ ᱢᱟᱱᱣᱟ ᱨᱩᱯ ᱛᱮᱭᱮ ᱦᱮᱡ ᱮᱱᱟ ᱟᱨ ᱡᱚᱛᱚᱣᱟᱜ ᱵᱟᱹᱜᱤ ᱠᱟᱛᱮ ᱱᱚᱣᱟ ᱫᱷᱟᱹᱨᱛᱤ ᱛᱮ ᱦᱮᱡ ᱮᱱᱟ᱾ ᱚᱱᱟᱛᱮ ᱩᱱᱤ ᱫᱚ ᱥᱚᱨᱚᱥ ᱧᱩᱛᱩᱢᱮ ᱧᱟᱢ ᱠᱮᱫᱟ᱾ ᱟᱨ ᱟᱫᱚ ᱵᱚᱱ ᱧᱮᱞ ᱠᱮᱫᱟ ᱡᱮ ᱩᱱᱤ ᱫᱚ ᱪᱮᱫ ᱪᱤᱠᱟ ᱠᱮᱫᱟ? ᱯᱟᱹᱦᱤᱞ ᱠᱟᱛᱷᱟ, ᱩᱱᱤ ᱫᱚ ᱟᱡᱛᱮ ᱠᱷᱟᱹᱞᱤᱭᱮᱱᱟ, ᱚᱱᱟᱛᱮ ᱩᱱᱤ ᱫᱚᱭ ᱥᱚᱨᱚᱥ ᱧᱩᱛᱩᱢᱮ ᱧᱟᱢ ᱠᱮᱫᱟ᱾ ᱫᱚᱥᱟᱨᱟᱜ ᱫᱚ ᱪᱮᱫ ᱪᱤᱠᱟ ᱠᱮᱫᱟ? ᱚᱱᱟ ᱠᱷᱟᱹᱞᱤᱭᱮᱱ ᱨᱮᱜᱮ ᱢᱤᱫ ᱵᱟᱨ ᱠᱟᱛᱷᱟ ᱟᱨᱦᱚᱸ ᱵᱚᱱ ᱧᱮᱞ ᱠᱮᱫᱟ᱾ ᱫᱚᱥᱟᱨᱟᱜ ᱫᱚ ᱪᱮᱫ ᱪᱤᱠᱟ ᱠᱮᱫᱟ? ᱩᱱᱤ ᱫᱚ ᱜᱩᱞᱟᱢ ᱨᱮᱭᱟᱜ ᱨᱩᱯᱮ ᱦᱟᱛᱟᱣ ᱠᱮᱫᱟ᱾ ᱦᱮᱸ? ᱮᱠᱮᱱ ᱠᱷᱟᱹᱞᱤ ᱜᱮ ᱵᱟᱭ ᱠᱷᱟᱹᱞᱤᱭᱮᱱᱟ, ᱵᱤᱪᱠᱚᱢ ᱜᱩᱞᱟᱢ ᱨᱮᱭᱟᱜ ᱨᱩᱯᱮ ᱦᱟᱛᱟᱣ ᱠᱮᱫᱟ᱾ ᱴᱷᱤᱠ ᱜᱮᱭᱟ? ᱛᱚᱵᱮ ᱛᱤᱨᱮ ᱟᱵᱚ ᱫᱚ ᱜᱩᱞᱟᱢ ᱵᱟᱵᱚᱛ ᱵᱚᱱ ᱜᱟᱞᱢᱟᱨᱟᱜ ᱠᱟᱱᱟ, ᱜᱩᱞᱟᱢ ᱫᱚ ᱩᱱᱠᱩ ᱦᱚᱲ ᱠᱚ ᱠᱟᱱᱟ ᱠᱚ, ᱚᱱᱠᱟᱱ ᱦᱚᱲ ᱠᱚ ᱠᱟᱱᱟ ᱠᱚ ᱡᱟᱦᱟᱸᱭ ᱴᱷᱮᱱ ᱮᱠᱛᱤᱭᱟᱹᱨᱤ ᱵᱟᱹᱱᱩᱜ᱾ ᱚᱠᱚᱭ ᱫᱚ ᱦᱩᱠᱩᱢ ᱵᱟᱠᱚ ᱪᱟᱞᱟᱣ ᱫᱟᱲᱮᱭᱟᱜ, ᱵᱤᱪᱠᱚᱢ ᱩᱱᱠᱩ ᱫᱚ ᱦᱩᱠᱩᱢ ᱵᱟᱛᱟᱣ ᱞᱟᱹᱜᱤᱫ ᱥᱟᱯᱲᱟᱣ ᱛᱟᱦᱮᱱ ᱦᱩᱭᱩᱜ ᱛᱟᱠᱚᱣᱟ, ᱡᱮᱢᱚᱱ ᱟᱡ ᱨᱮᱱ ᱢᱟᱹᱞᱤᱠᱟᱜ ᱥᱟᱱᱟᱭ ᱯᱩᱨᱟᱹᱣ ᱫᱟᱲᱮᱭᱟᱜ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱩᱱᱤ ᱫᱚ ᱜᱩᱞᱟᱢ ᱨᱮᱭᱟᱜ ᱨᱩᱯ ᱮ ᱦᱟᱛᱟᱣ ᱠᱮᱫᱟ᱾ ᱟᱨ ᱩᱱᱤ ᱫᱚ ᱚᱱᱟ ᱛᱮᱜᱮ ᱠᱚᱭ ᱡᱚᱝ ᱨᱮ, ᱩᱱᱤᱭᱟᱜ ᱠᱚᱭ ᱡᱚᱝ ᱠᱚᱨᱮ ᱵᱚᱱ ᱧᱮᱞᱮᱫ ᱠᱟᱱᱟ, ᱢᱮᱱᱫᱟ, "ᱮ ᱵᱟᱵᱟ, ᱤᱧᱟᱹᱜ ᱥᱟᱱᱟ ᱫᱚ ᱵᱟᱝ, ᱵᱤᱪᱠᱚᱢ ᱟᱢᱟᱜ ᱥᱟᱱᱟ ᱜᱮ ᱵᱟᱲᱮ ᱯᱩᱨᱟᱹᱜ ᱢᱟ᱾" ᱢᱟᱨᱠᱟᱜ ᱵᱷᱟᱜᱮ ᱥᱚᱢᱵᱟᱫ ᱟᱨ ᱚᱱᱟ ᱨᱮᱭᱟᱜ 10 ᱚᱫᱷᱭᱟᱭ 43 ᱠᱷᱚᱱ 45, ᱢᱟᱨᱠᱟᱜ ᱵᱷᱟᱜᱮ ᱥᱚᱢᱵᱟᱫ 10 ᱦᱟᱹᱴᱤᱧ 43 ᱠᱟᱹᱞᱤ ᱠᱷᱚᱱ 45 ᱠᱟᱹᱞᱤ ᱨᱮᱫᱚᱭ ᱢᱮᱱᱫᱟ, "ᱢᱮᱱᱠᱷᱟᱱ ᱟᱯᱮ ᱠᱚ ᱛᱟᱞᱟᱨᱮ ᱚᱱᱠᱟ ᱦᱩᱭᱩᱜ ᱫᱚ ᱞᱮᱠ ᱵᱟᱝ ᱠᱟᱱᱟ᱾ ᱵᱤᱪᱠᱚᱢ ᱟᱯᱮ ᱢᱩᱫᱽᱨᱮ ᱡᱟᱦᱟᱸᱭ ᱜᱮ ᱢᱟᱨᱟᱝ ᱦᱩᱭᱩᱜ ᱮ ᱢᱮᱱ ᱡᱚᱝ ᱠᱟᱱ, ᱩᱱᱤ ᱫᱚ ᱟᱯᱮ ᱨᱮᱱ ᱥᱟᱵ ᱫᱟᱵ ᱤᱡ ᱮ ᱦᱩᱭᱩᱜ ᱢᱟ, ᱟᱨ ᱡᱟᱦᱟᱸᱭ ᱯᱟᱹᱦᱤᱞᱤᱡ ᱦᱩᱭᱩᱜ ᱮ ᱢᱮᱱᱮᱫ ᱠᱷᱟᱱ, ᱩᱱᱤ ᱫᱚ ᱡᱚᱛᱚ ᱠᱚᱨᱮᱱ ᱜᱩᱞᱟᱢ ᱮ ᱦᱩᱭᱩᱜ ᱢᱟ᱾ ᱫᱤᱥᱟᱹᱭ ᱯᱮ, ᱢᱟᱱᱣᱟ ᱦᱚᱯᱚᱱ ᱫᱚ ᱥᱟᱵ ᱥᱩᱨ ᱚᱪᱚᱜ ᱞᱟᱹᱜᱤᱫ ᱫᱚ ᱵᱟᱝ, ᱵᱤᱪᱠᱚᱢ ᱥᱟᱵ ᱥᱩᱥᱩᱨ ᱜᱮᱭᱮ ᱦᱮᱡ ᱟᱠᱟᱱᱟ, ᱟᱨ ᱟᱹᱰᱤ ᱩᱛᱟᱹᱨ ᱦᱚᱲ ᱠᱚᱣᱟᱜ ᱪᱷᱟᱰᱟᱣ ᱨᱮᱭᱟᱜ ᱫᱟᱢ ᱞᱮᱠᱟᱛᱮ ᱩᱱᱠᱩᱣᱟᱜ ᱡᱤᱣᱤ ᱵᱚᱫᱚᱞ ᱛᱮ ᱟᱡ ᱟᱜ ᱡᱤᱣᱤ ᱮᱢᱚᱜ ᱜᱮᱭᱮ ᱦᱮᱡ ᱟᱠᱟᱱᱟ᱾" ᱛᱚᱵᱮ ᱱᱚᱰᱮ ᱵᱚᱱ ᱧᱮᱞᱮᱫ ᱠᱟᱱᱟ, ᱩᱱᱤ ᱫᱚ ᱜᱩᱞᱟᱢ ᱞᱮᱠᱟᱭ ᱦᱮᱡ ᱮᱱᱟ, ᱟᱨ ᱫᱚ ᱥᱟᱵ ᱥᱩᱨ ᱚᱪᱚᱜ ᱞᱟᱹᱜᱤᱫ ᱫᱚ ᱵᱟᱝ, ᱵᱤᱪᱠᱚᱢ ᱥᱟᱵ ᱥᱩᱥᱩᱨ ᱜᱮᱭᱮ ᱦᱮᱡ ᱮᱱᱟ᱾ ᱚᱱᱟ ᱛᱮᱜᱮ ᱯᱨᱚᱵᱷᱩ ᱡᱤᱥᱩ ᱫᱚ ᱥᱚᱨᱚᱥ ᱧᱩᱛᱩᱢᱮ ᱯᱟᱲᱟᱣ ᱮᱱᱟ᱾ ᱟᱨ ᱤᱱᱟᱹ ᱠᱟᱛᱮ ᱪᱮᱫ ᱪᱤᱠᱟ ᱠᱮᱫᱟ ᱩᱱᱤ ᱫᱚ, ᱯᱨᱚᱵᱷᱩ ᱡᱤᱥᱩ ᱢᱟᱹᱥᱤ ᱫᱚ ᱪᱮᱫᱟᱜ ᱱᱚᱣᱟ ᱥᱚᱨᱚᱥ ᱧᱩᱛᱩᱢ ᱫᱚᱭ ᱧᱟᱢ ᱠᱮᱫᱟ? ᱟᱫᱚ ᱵᱚᱱ ᱧᱮᱞᱮᱫ ᱠᱟᱱᱟ ᱡᱮ ᱩᱱᱤ ᱫᱚ ᱢᱟᱱᱣᱟ ᱨᱩᱯ ᱦᱚᱸᱭ ᱦᱟᱛᱟᱣ ᱠᱮᱫᱟ᱾ ᱩᱱᱤ ᱫᱚ ᱢᱟᱱᱣᱟ ᱨᱩᱯᱮ, ᱩᱱᱤ ᱫᱚᱭ ᱢᱟᱱᱣᱟᱭᱮᱱᱟ, ᱦᱮᱸ᱾ ᱡᱩᱫᱤ ᱨᱮᱦᱚᱸ ᱩᱱᱤ ᱫᱚ ᱯᱩᱨᱟᱹᱯᱩᱨᱤ ᱤᱥᱥᱚᱨᱮ ᱛᱟᱦᱮᱸ ᱠᱟᱱᱟ, ᱢᱮᱱᱠᱷᱟᱱ ᱩᱱᱤ ᱫᱚ ᱯᱩᱨᱟᱹᱯᱩᱨᱤ ᱢᱟᱱᱣᱟᱭ ᱵᱮᱱᱟᱣ ᱮᱱᱟ᱾ ᱢᱮᱛᱟᱜ ᱢᱮ, ᱢᱟᱱᱣᱟ ᱪᱮᱫ ᱞᱮᱠᱟ ᱵᱤᱰᱟᱹᱣ ᱨᱮᱠᱚ ᱯᱟᱲᱟᱜ ᱠᱟᱱᱟ, ᱟᱨ ᱩᱱᱠᱩ ᱨᱮ, ᱢᱟᱱᱣᱟ ᱨᱮ ᱚᱠᱟ ᱞᱮᱠᱟ ᱫᱩᱠ ᱠᱚ ᱡᱚᱡᱚᱢ ᱦᱩᱭᱩᱜ ᱠᱟᱱ ᱛᱟᱠᱚᱣᱟ, ᱦᱮᱸ, ᱚᱱᱟ ᱠᱚ ᱡᱚᱛᱚ ᱯᱨᱚᱵᱷᱩ ᱡᱤᱥᱩ ᱢᱟᱹᱥᱤ ᱫᱚ ᱚᱱᱟ ᱠᱚ ᱞᱮᱠᱟᱭᱮᱱᱟᱭ, ᱚᱱᱟ ᱠᱚ ᱣᱟᱱᱛᱮ, ᱢᱮᱛᱟᱜ, ᱚᱱᱟ ᱠᱚᱨᱮ ᱥᱮᱞᱮᱫ ᱮᱱᱟ᱾ ᱦᱮᱸ, ᱢᱮᱱᱠᱷᱟᱱ ᱩᱱᱤ ᱫᱚ ᱵᱤᱱ ᱠᱟᱹᱭᱟᱱ ᱜᱮ ᱩᱱᱤ ᱫᱚᱭ ᱛᱟᱦᱮᱸ ᱠᱟᱱᱟ, ᱩᱱᱤ ᱫᱚ ᱵᱟᱭ ᱠᱟᱹᱭ᱾ ᱡᱩᱫᱤ ᱨᱮᱦᱚᱸ ᱩᱱᱤ ᱫᱚᱭ ᱢᱟᱱᱣᱟᱭᱮᱱᱟ, ᱢᱮᱱᱠᱷᱟᱱ ᱚᱱᱟ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ ᱡᱮ ᱩᱱᱤ ᱫᱚ ᱠᱟᱹᱭᱟᱱᱮ ᱦᱩᱭᱱᱟ᱾ ᱩᱱᱤ ᱫᱚ ᱵᱤᱱ ᱠᱟᱹᱭᱟᱱ ᱜᱮ ᱛᱟᱦᱮᱸ ᱠᱟᱱᱟ᱾ ᱵᱟᱭᱵᱮᱞᱮ ᱢᱮᱱᱮᱫ ᱠᱟᱱᱟ, ᱤᱵᱨᱤ ᱠᱚᱣᱟᱜ ᱪᱤᱴᱷᱤ 4 4ᱟᱜ ᱦᱟᱹᱴᱤᱧ 15 ᱠᱟᱹᱞᱤ, ᱤᱵᱨᱟᱱᱤ 4:15 ᱢᱮᱱᱫᱟ, "ᱟᱵᱚᱨᱮᱱ ᱢᱟᱨᱟᱝ ᱱᱟᱭᱠᱮ ᱫᱚ ᱱᱚᱝᱠᱟᱱᱤᱡ ᱫᱚᱭ ᱵᱟᱝ ᱠᱟᱱᱟ, ᱚᱱᱮ ᱚᱠᱚᱭ ᱟᱵᱚᱣᱟᱜ ᱱᱤᱡᱚᱨ ᱛᱮᱫ ᱨᱮ ᱟᱵᱚ ᱛᱩᱞᱩᱡ ᱫᱩᱠ ᱵᱟᱭ ᱧᱟᱢ, ᱮᱱᱛᱮ ᱟᱵᱚ ᱞᱮᱠᱟ ᱩᱱᱤ ᱦᱚᱸ ᱡᱚᱛᱚ ᱥᱮᱡ ᱠᱷᱚᱱ ᱜᱮ ᱠᱟᱹᱭ ᱨᱮᱭᱟᱜ ᱵᱤᱰᱟᱹᱣ ᱥᱟᱢᱟᱝ ᱨᱮᱭ ᱛᱤᱸᱜᱩ ᱞᱮᱱᱟ, ᱢᱮᱱᱠᱷᱟᱱ ᱵᱟᱭ ᱠᱟᱹᱭ ᱞᱮᱫᱟ᱾" ᱦᱮᱸ, ᱟᱵᱚ ᱢᱟᱱᱣᱟ ᱞᱮᱠᱟᱭᱮᱱᱟ᱾ ᱢᱟᱱᱣᱟ ᱪᱮᱫ ᱞᱮᱠᱟ ᱵᱤᱰᱟᱹᱣ ᱨᱮᱵᱚᱱ ᱯᱟᱲᱟᱜ ᱠᱟᱱᱟ, ᱫᱩᱠ ᱦᱮᱡ ᱯᱟᱲᱟᱣ ᱵᱚᱱ ᱠᱟᱱᱟ, ᱟᱨ ᱟᱹᱰᱤ ᱫᱷᱟᱣ ᱵᱚᱱ ᱠᱟᱹᱭᱮᱫ ᱠᱟᱱᱟ, ᱠᱟᱹᱭ ᱨᱮᱵᱚᱱ ᱧᱩᱨᱩᱜ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚᱭ ᱢᱟᱱᱣᱟ ᱡᱟᱹᱛ ᱮᱱᱟ, ᱟᱨ ᱩᱱᱤ ᱨᱮ ᱡᱚᱛᱚᱣᱟᱜ ᱨᱮ ᱩᱱᱤ ᱫᱚᱭ ᱥᱮᱞᱮᱫ ᱮᱱᱟ, ᱵᱤᱰᱟᱹᱣ ᱨᱮ ᱥᱮᱞᱮᱫ ᱮᱱᱟ, ᱦᱮᱸ, ᱠᱟᱹᱭ ᱨᱮ ᱧᱩᱨᱩᱜ ᱨᱮᱭᱟᱜ ᱵᱤᱰᱟᱹᱣ ᱨᱮᱦᱚᱸ, ᱢᱮᱱᱠᱷᱟᱱ ᱮᱱᱦᱚᱸ ᱵᱟᱭ ᱠᱟᱹᱭ ᱞᱮᱫᱟ᱾ ᱩᱱᱤ ᱫᱚ, ᱦᱮᱸ, ᱚᱱᱟ ᱤᱭᱟᱹᱛᱮ ᱥᱚᱨᱚᱥ ᱧᱩᱛᱩᱢᱮ ᱧᱟᱢ ᱠᱮᱫᱟ᱾ ᱩᱱᱤ ᱫᱚ ᱟᱡ ᱛᱮᱫ ᱮ ᱱᱤᱫᱷᱟᱹᱱ ᱮᱱᱟ᱾ ᱟᱨ ᱡᱮᱞᱮᱠᱟ ᱡᱮᱱᱮᱥᱤᱥ ᱯᱩᱛᱷᱤ ᱨᱮᱵᱚᱱ ᱯᱟᱲᱦᱟᱣᱮᱫ ᱠᱟᱱᱟ ᱡᱮ ᱩᱱᱤ ᱫᱚ, ᱢᱟᱱᱣᱟ ᱫᱚ ᱤᱥᱥᱚᱨ ᱵᱟᱵᱟ ᱟᱭᱟᱜ ᱨᱩᱯ ᱨᱮ, ᱢᱩᱴᱷᱟᱹᱱ ᱨᱮ ᱵᱮᱱᱟᱣ ᱞᱮᱫ ᱠᱚᱣᱟ᱾ ᱢᱮᱱᱠᱷᱟᱱ ᱢᱟᱱᱣᱟ ᱫᱚᱠᱚ ᱠᱟᱹᱭ ᱨᱮᱠᱚ ᱧᱩᱨᱦᱟᱹᱭᱮᱱᱟ᱾ ᱩᱱᱠᱩ ᱠᱟᱹᱭᱟᱱ ᱢᱟᱱᱣᱟ ᱠᱚ ᱵᱟᱧᱪᱟᱣ ᱠᱚ ᱞᱟᱹᱜᱤᱫ ᱜᱮ ᱯᱨᱚᱵᱷᱩ ᱡᱤᱥᱩ ᱢᱟᱹᱥᱤ ᱫᱚ ᱟᱡ ᱛᱮ ᱢᱟᱱᱣᱟ ᱨᱩᱯᱮ ᱦᱟᱛᱟᱣ ᱠᱮᱫᱟ᱾ ᱟᱨ ᱩᱱᱠᱩ ᱞᱮᱠᱟᱭᱮᱱᱟᱭ, ᱢᱮᱱᱠᱷᱟᱱ ᱵᱤᱱ ᱠᱟᱹᱭᱟᱱ ᱡᱤᱭᱚᱱᱮ ᱠᱷᱮᱢᱟᱣ ᱠᱮᱫᱟ, ᱡᱮᱢᱚᱱ ᱠᱟᱹᱭᱟᱱ ᱢᱟᱱᱣᱟᱭ ᱵᱟᱧᱪᱟᱣ ᱫᱟᱲᱮᱭᱟᱠᱚ᱾ ᱴᱷᱤᱠ ᱜᱮᱭᱟ, ᱛᱚᱵᱮ ᱱᱚᱝᱠᱟ ᱞᱮᱠᱟᱛᱮ ᱟᱵᱚ ᱫᱚᱵᱚᱱ ᱧᱮᱞᱮᱫ ᱠᱟᱱᱟ, ᱡᱤᱥᱩ ᱢᱟᱹᱥᱤ ᱫᱚ ᱥᱚᱨᱚᱥ ᱧᱩᱛᱩᱢᱮ ᱧᱟᱢ ᱠᱮᱫᱟ, ᱪᱮᱫᱟᱜ ᱡᱮ ᱩᱱᱤ ᱫᱚᱭ ᱱᱤᱫᱷᱟᱹᱱ ᱟᱨᱮ ᱵᱟᱹᱯᱩᱲᱤᱡ ᱮᱱᱟ, ᱦᱮᱸ? ᱱᱤᱫᱷᱟᱹᱱ ᱟᱨᱮ ᱵᱟᱹᱯᱩᱲᱤᱡ ᱮᱱᱟ᱾ ᱚᱱᱟ ᱯᱟᱹᱦᱤᱞ ᱠᱟᱛᱷᱟ ᱫᱚ ᱚᱱᱟ ᱜᱮᱵᱚᱱ ᱧᱮᱞᱮᱫ ᱠᱟᱱᱟ᱾ ᱚᱱᱟᱨᱮ ᱟᱨᱦᱚᱸ ᱟᱭᱢᱟ ᱩᱛᱟᱹᱨ ᱠᱟᱛᱷᱟ ᱵᱚᱱ ᱧᱮᱞ ᱠᱮᱫᱟ᱾ ᱩᱱᱤ ᱫᱚᱭ ᱟᱡ ᱛᱮᱫ ᱜᱮᱭᱮ ᱠᱷᱟᱹᱞᱤᱭᱮᱱᱟ, ᱩᱱᱤ ᱫᱚ ᱜᱩᱞᱟᱢ ᱞᱮᱠᱟᱭ ᱦᱩᱭ ᱮᱱᱟ ᱟᱨ ᱢᱟᱱᱣᱟᱭᱮᱱᱟᱭ᱾ ᱫᱚᱥᱟᱨᱟᱜ ᱫᱚ ᱪᱤᱠᱟᱹ ᱞᱮᱠᱟᱛᱮ ᱩᱱᱤ ᱫᱚ ᱱᱚᱣᱟ ᱥᱚᱨᱚᱥ ᱧᱩᱛᱩᱢᱮ ᱯᱟᱲᱟᱣᱱᱟ? ᱮᱱᱛᱮᱫ ᱩᱱᱤ ᱫᱚ ᱦᱩᱠᱩᱢ ᱵᱟᱛᱟᱣᱤᱡ ᱮ ᱛᱟᱦᱮᱸ ᱠᱟᱱᱟ᱾ ᱩᱱᱤᱭᱟᱜ ᱦᱩᱠᱩᱢ ᱵᱟᱛᱟᱣ ᱤᱭᱟᱹᱛᱮ, ᱦᱮᱸ, ᱯᱷᱤᱞᱤᱯᱤ 2 ᱨᱮᱭᱟᱜ 8 ᱠᱟᱹᱞᱤ ᱵᱚᱱ ᱯᱟᱲᱦᱟᱣᱮᱫ ᱠᱟᱱᱟ, ᱟᱨ ᱢᱟᱱᱣᱟ ᱨᱮᱭᱟᱜ ᱨᱩᱯ ᱛᱮᱭ ᱧᱮᱞ ᱚᱪᱚᱭᱮᱱ ᱛᱮ ᱟᱡ ᱫᱚᱭ ᱪᱚᱯᱚᱫ ᱮᱱᱟ ᱜᱩᱡᱩᱜ ᱦᱟᱹᱵᱤᱡ, ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱮ ᱵᱟᱛᱟᱣ ᱠᱮᱫ ᱛᱮ᱾ ᱢᱮᱛᱟᱜ ᱢᱮ, ᱜᱩᱡᱩᱜ ᱦᱟᱹᱵᱤᱡ ᱦᱩᱠᱩᱢᱮ ᱵᱟᱛᱟᱣ ᱠᱮᱫᱟ᱾ ᱯᱨᱚᱵᱷᱩ ᱡᱤᱥᱩ ᱫᱚ ᱵᱟᱵᱟ ᱨᱮᱱ ᱢᱚᱡᱽ ᱦᱩᱠᱩᱢ ᱵᱟᱛᱟᱣᱤᱡ ᱮ ᱛᱟᱦᱮᱸ ᱠᱟᱱᱟ᱾ ᱵᱟᱵᱟ ᱤᱥᱥᱚᱨᱟᱜ ᱥᱟᱱᱟ ᱫᱚ ᱱᱚᱣᱟ ᱛᱟᱦᱮᱸ ᱠᱟᱱᱟ ᱡᱮ ᱩᱱᱤ ᱫᱚ ᱱᱚᱣᱟ ᱫᱷᱟᱹᱨᱛᱤ ᱛᱮ ᱦᱤᱡᱩᱜ ᱟᱨ ᱠᱟᱹᱭᱟᱱ ᱢᱟᱱᱣᱟ ᱠᱚ ᱞᱟᱹᱜᱤᱫ ᱠᱨᱩᱥ ᱨᱮ ᱜᱩᱡᱩᱜ᱾ ᱱᱚᱣᱟ ᱫᱚ ᱢᱤᱫᱴᱮᱱ ᱟᱹᱰᱤ ᱢᱩᱥᱠᱤᱞ ᱠᱟᱛᱷᱟ ᱛᱟᱦᱮᱸ ᱠᱟᱱᱟ, ᱢᱟᱨᱟᱝ ᱠᱟᱹᱢᱤ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱚᱱᱠᱟ ᱜᱮ ᱦᱩᱠᱩᱢᱮ ᱵᱟᱛᱟᱣ ᱠᱮᱫᱟ᱾ ᱜᱮᱛᱥᱮᱢᱟᱱᱤ ᱵᱟᱜᱽᱣᱟᱱ ᱨᱮ ᱡᱩᱫᱤ ᱨᱮᱦᱚᱸ ᱩᱱᱤᱭᱟᱜ ᱠᱚᱭ ᱵᱚᱱ ᱧᱮᱞᱮᱫ ᱠᱟᱱᱟ, ᱩᱱᱤ ᱫᱚᱭ ᱠᱚᱭ ᱠᱮᱫᱟ ᱯᱮ ᱫᱚᱢ, "ᱮ ᱵᱟᱵᱟ, ᱦᱩᱭ ᱫᱟᱲᱮᱭᱟᱜ ᱠᱷᱟᱱ ᱱᱚᱣᱟ ᱵᱟᱹᱴᱤ ᱫᱚ ᱤᱧ ᱠᱷᱚᱱ ᱥᱟᱵ ᱢᱟ, ᱢᱮᱱᱠᱷᱟᱱ ᱤᱧᱟᱹᱜ ᱥᱟᱱᱟ ᱫᱚ ᱵᱟᱝ, ᱵᱤᱪᱠᱚᱢ ᱟᱢᱟᱜ ᱥᱟᱱᱟ ᱵᱟᱲᱮ ᱯᱩᱨᱟᱹᱜ ᱢᱟ᱾" ᱦᱮᱸ, ᱩᱱᱤ ᱫᱚ ᱜᱩᱡᱩᱜ ᱦᱟᱹᱵᱤᱡ ᱦᱩᱠᱩᱢᱮ ᱵᱟᱛᱟᱣ ᱠᱮᱫᱟ᱾ ᱤᱵᱨᱤ ᱠᱚᱣᱟᱜ ᱪᱤᱴᱷᱤ 5, ᱤᱵᱨᱟᱱᱤ 5:8 ᱨᱮᱫᱚ ᱢᱮᱱᱫᱟ, "ᱢᱮᱱᱠᱷᱟᱱ ᱤᱥᱥᱚᱨ ᱨᱮᱱ ᱦᱚᱯᱚᱱ ᱦᱩᱭ ᱠᱟᱛᱮ ᱨᱮ ᱦᱚᱸ ᱩᱱᱤ ᱫᱚ ᱫᱩᱠ ᱥᱟᱥᱮᱛ ᱛᱟᱞᱟᱛᱮ ᱵᱟᱛᱟᱣ ᱨᱮᱭᱟᱜ ᱮ ᱪᱮᱫ ᱞᱮᱫᱟ᱾" ᱦᱮᱸ, ᱩᱱᱤ ᱫᱚ ᱟᱵᱚ ᱞᱟᱹᱜᱤᱫ ᱢᱤᱫᱴᱮᱱ ᱱᱚᱢᱩᱱᱟ ᱵᱮᱱᱟᱜ ᱞᱟᱹᱜᱤᱫ ᱩᱱᱤ ᱫᱚ ᱦᱩᱠᱩᱢᱮ ᱵᱟᱛᱟᱣ ᱠᱮᱫᱟ, ᱫᱩᱠ ᱥᱟᱥᱮᱛ ᱛᱟᱞᱟ ᱛᱮᱦᱚᱸ᱾ ᱡᱚᱦᱚᱱᱟᱜ ᱵᱷᱟᱜᱮ ᱥᱚᱢᱵᱟᱫ, ᱚᱱᱟ ᱨᱮᱭᱟᱜ 10 ᱨᱮᱭᱟᱜ 17 ᱟᱨ 18 ᱠᱟᱹᱞᱤ ᱫᱚᱭ ᱢᱮᱱᱫᱟ, "ᱵᱟᱵᱟ ᱫᱚ ᱱᱚᱣᱟ ᱤᱭᱟᱹ ᱛᱮᱭᱮ ᱫᱩᱞᱟᱹᱲ ᱤᱫᱤᱧ ᱠᱟᱱᱟ, ᱮᱱᱛᱮ ᱤᱧ ᱫᱚ ᱤᱧᱟᱹᱜ ᱡᱤᱣᱤᱧ ᱟᱞᱟᱭᱮᱫ ᱛᱤᱧᱟᱹ, ᱡᱮᱢᱚᱱ ᱟᱨᱦᱚᱸ ᱚᱱᱟᱧ ᱨᱩᱣᱟᱹᱲ ᱟᱹᱜᱩ ᱫᱟᱲᱮᱭᱟᱜ᱾ ᱚᱠᱚᱭ ᱦᱚᱸ ᱤᱧᱟᱹᱜ ᱡᱤᱣᱤ ᱤᱧ ᱠᱷᱚᱱ ᱫᱚ ᱵᱟᱠᱚ ᱨᱮᱡᱮᱧᱟ, ᱢᱮᱱᱠᱷᱟᱱ ᱤᱧ ᱫᱚ ᱤᱧ ᱛᱮᱜᱮᱧ ᱟᱞᱟᱭᱮᱫᱟ᱾ ᱤᱧ ᱫᱚ ᱡᱤᱣᱤ ᱟᱞᱟᱭ ᱨᱮᱭᱟᱜ ᱮᱠᱛᱤᱭᱟᱹᱨ ᱢᱮᱱᱟᱜ ᱛᱤᱧᱟᱹ, ᱟᱨᱦᱚᱸ ᱡᱤᱣᱤ ᱦᱟᱛᱟᱣ ᱨᱩᱣᱟᱹᱲ ᱨᱮᱭᱟᱜ ᱦᱚᱸ ᱮᱠᱛᱤᱭᱟᱹᱨ ᱢᱮᱱᱟᱜ ᱛᱤᱧᱟᱹ᱾ ᱱᱚᱣᱟ ᱫᱚ ᱫᱟᱹᱭᱤᱠ ᱫᱚ ᱤᱧ ᱨᱮᱱ ᱵᱟᱵᱟ ᱴᱷᱮᱱ ᱠᱷᱚᱱᱤᱧ ᱧᱟᱢ ᱠᱮᱫᱟ᱾ ᱴᱷᱤᱠ ᱜᱮᱭᱟ? ᱩᱱᱤ ᱫᱚ ᱢᱟᱱᱣᱟ ᱨᱩᱯ ᱨᱮ ᱦᱩᱭ ᱠᱟᱛᱮ ᱱᱚᱣᱟ ᱫᱷᱟᱹᱨᱛᱤ ᱛᱮ ᱦᱮᱡ ᱮᱱᱟ ᱟᱨ ᱩᱱᱤ ᱫᱚ ᱦᱩᱠᱩᱢᱮ ᱵᱟᱛᱟᱣ ᱠᱮᱫᱟ, ᱜᱩᱡᱩᱜ ᱦᱟᱹᱵᱤᱡ ᱩᱱᱤ ᱫᱚ ᱦᱩᱠᱩᱢᱮ ᱵᱟᱛᱟᱣ ᱠᱮᱫᱟ᱾ ᱩᱱᱤ ᱫᱚ ᱮᱠᱮᱱ ᱢᱟᱱᱣᱟ ᱨᱩᱯ ᱜᱮ ᱵᱟᱭ ᱦᱟᱛᱟᱣ ᱠᱮᱫᱟ, ᱵᱤᱪᱠᱚᱢ ᱢᱟᱱᱣᱟ ᱞᱟᱹᱜᱤᱫ ᱩᱱᱤ ᱫᱚ ᱡᱤᱣᱤ ᱦᱚᱸ ᱠᱨᱩᱥ ᱠᱟᱴ ᱪᱚᱴ ᱨᱮ ᱟᱞᱟᱭ ᱠᱮᱫᱟ᱾ ᱩᱱ ᱚᱠᱛᱚ ᱨᱮ ᱠᱨᱩᱥ ᱨᱮ ᱫᱚ ᱵᱟᱹᱲᱤᱡ ᱦᱚᱲ ᱠᱚᱠᱚ ᱟᱠᱟᱭᱮᱫ ᱠᱚ ᱛᱟᱦᱮᱸᱜᱼᱟ, ᱦᱮᱸ, ᱰᱟᱹᱠᱩ ᱠᱚ ᱟᱨ ᱮᱢᱟᱱ ᱛᱤᱱᱟᱹᱜ ᱵᱟᱹᱲᱤᱡ ᱠᱟᱹᱢᱤ ᱠᱚᱠᱚ ᱛᱟᱦᱮᱸ ᱠᱟᱱᱟ, ᱩᱱᱠᱩ ᱠᱚ ᱟᱠᱟᱭᱮᱫ ᱠᱚ ᱛᱟᱦᱮᱸᱜᱼᱟ᱾ ᱠᱨᱩᱥ ᱨᱮ ᱟᱠᱟ ᱚᱪᱚ ᱫᱚ ᱢᱤᱫᱴᱮᱱ ᱞᱟᱡᱟᱣ ᱯᱟᱲᱟ ᱨᱮᱭᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱚᱱᱟ ᱜᱮ ᱥᱟᱦᱟᱣ ᱠᱮᱫᱟ᱾ ᱚᱱᱟ ᱞᱟᱹᱜᱤᱫ ᱦᱚᱸ ᱩᱱᱤ ᱫᱚ ᱪᱮᱫ ᱪᱤᱠᱟ ᱠᱮᱫᱟ? ᱦᱩᱠᱩᱢᱮ ᱵᱟᱛᱟᱣ ᱠᱮᱫᱟ᱾ ᱚᱠᱚᱭ ᱫᱚ ᱠᱟᱹᱭ ᱵᱟᱭ ᱠᱟᱹᱭ ᱞᱮᱫ, ᱠᱟᱹᱭ ᱵᱟᱭ ᱵᱟᱰᱟᱭ ᱠᱟᱱ ᱛᱟᱦᱮᱸᱫ᱾ ᱫᱚᱥᱟᱨ ᱠᱚᱨᱤᱱᱛᱷᱤ 5ᱭᱟᱜ ᱦᱟᱹᱴᱤᱧ 21 ᱠᱟᱹᱞᱤ ᱫᱚᱭ ᱢᱮᱱᱫᱟ, ᱡᱤᱥᱩ ᱢᱟᱹᱥᱤ ᱨᱮ ᱡᱟᱦᱟᱱ ᱠᱟᱹᱭ ᱫᱚ ᱵᱟᱝ ᱛᱟᱦᱮᱸ ᱠᱟᱱᱟ, ᱢᱮᱱᱠᱷᱟᱱ ᱤᱥᱥᱚᱨ ᱫᱚ ᱟᱵᱚᱣᱟᱜ ᱠᱟᱹᱭ ᱠᱚ ᱩᱱᱤ ᱨᱮᱭᱮ ᱞᱟᱫᱮ ᱠᱮᱫᱟ ᱟᱨ ᱩᱱᱤ ᱜᱮ ᱠᱟᱹᱭᱤᱡ ᱮ ᱦᱩᱭ ᱦᱚᱪᱚ ᱠᱮᱫᱮᱭᱟ, ᱡᱮᱢᱚᱱ ᱢᱟᱹᱥᱤ ᱛᱩᱞᱩᱡ ᱡᱚᱯᱲᱟᱣ ᱟᱠᱟᱱ ᱵᱚᱱ ᱛᱟᱦᱮᱱ ᱛᱮ ᱤᱥᱥᱚᱨᱟᱜ ᱫᱷᱚᱨᱚᱢ ᱛᱮ ᱫᱷᱚᱨᱚᱢ ᱵᱚᱱ ᱦᱩᱭᱩᱜ᱾ ᱫᱩᱞᱟᱹᱲᱤ ᱠᱚ, ᱟᱹᱰᱤ ᱯᱩᱥᱴᱟᱹᱣ ᱥᱚᱥᱛᱚᱨ ᱠᱟᱛᱷᱟᱭ ᱢᱮᱱᱫᱟ, ᱩᱱᱤ ᱫᱚ ᱵᱟᱭ ᱠᱟᱹᱭ ᱞᱮᱫᱟ᱾ ᱱᱚᱣᱟ ᱫᱷᱟᱹᱨᱛᱤ ᱛᱮ ᱦᱮᱡ ᱮᱱᱟ, ᱜᱩᱡᱩᱜ ᱦᱟᱹᱵᱤᱡ ᱩᱱᱤ ᱫᱚ ᱦᱩᱠᱩᱢᱮ ᱵᱟᱛᱟᱣ ᱠᱮᱫᱟ᱾ ᱤᱥᱥᱚᱨᱟᱜ ᱦᱩᱠᱩᱢ ᱛᱟᱦᱮᱸ ᱠᱟᱱᱟ ᱡᱮ ᱱᱩᱭ ᱫᱚ ᱱᱚᱣᱟ ᱫᱷᱟᱹᱨᱛᱤ ᱛᱮ ᱦᱤᱡᱩᱜ ᱟᱨ ᱢᱟᱱᱣᱟ ᱠᱚ ᱞᱟᱹᱜᱤᱫ ᱠᱨᱩᱥ ᱨᱮ ᱜᱩᱡᱩᱜ, ᱡᱮᱢᱚᱱ ᱢᱟᱱᱣᱟ ᱠᱚ ᱠᱟᱹᱭ ᱠᱷᱚᱱ ᱵᱟᱧᱪᱟᱣ ᱠᱚ ᱧᱟᱢ᱾ ᱚᱱᱟ ᱤᱭᱟᱹ ᱛᱮᱜᱮ ᱛᱤᱨᱮ ᱯᱨᱚᱵᱷᱩ ᱫᱚ ᱱᱚᱝᱠᱟᱭ ᱦᱩᱠᱩᱢᱮ ᱵᱟᱛᱟᱣ ᱠᱮᱫ ᱠᱷᱟᱱ, ᱩᱱᱤ ᱫᱚ ᱥᱚᱨᱚᱥ ᱧᱩᱛᱩᱢᱮ ᱧᱟᱢ ᱠᱮᱫᱟ᱾ ᱦᱮᱸ, ᱛᱮᱥᱟᱨᱟᱜ ᱫᱚ ᱟᱵᱚ ᱫᱚ ᱯᱷᱤᱞᱤᱯᱤ 2 ᱨᱮᱭᱟᱜ 9 ᱠᱟᱹᱞᱤ ᱠᱷᱚᱱ 11 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱥᱟᱱᱟᱢ ᱠᱷᱚᱱ ᱢᱟᱨᱟᱝ ᱥᱮ ᱥᱚᱨᱚᱥ ᱧᱩᱛᱩᱢᱮ ᱮᱢᱟᱫᱮᱭᱟ᱾ ᱦᱮᱸ, ᱚᱸᱰᱮ ᱫᱚ ᱚᱞ ᱠᱟᱱᱟ, ᱟᱨ ᱢᱤᱫ ᱫᱚᱢ ᱵᱚᱱ ᱯᱟᱲᱦᱟᱣᱟ, ᱚᱱᱟᱛᱮ ᱤᱥᱥᱚᱨ ᱫᱚᱭ ᱩᱥᱩᱞ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱤᱠᱷᱲᱩᱢᱚᱜ ᱟᱨ ᱢᱤᱫ ᱠᱮ ᱢᱤᱫ ᱟᱞᱟᱝ ᱠᱚ ᱟᱸᱜᱚᱪ ᱟᱨ ᱤᱥᱥᱚᱨ ᱵᱟᱵᱟᱣᱟᱜ ᱴᱷᱟᱹᱣᱠᱟᱹ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱦᱟᱞᱮᱞᱩᱭᱟ᱾ ᱦᱮᱸ, ᱯᱨᱚᱵᱷᱩ ᱡᱤᱥᱩ ᱢᱟᱹᱥᱤ ᱫᱚ ᱥᱟᱱᱟᱢ ᱠᱷᱚᱱ ᱥᱚᱨᱚᱥ ᱧᱩᱛᱩᱢᱮ ᱯᱟᱲᱟᱣᱱᱟ᱾ ᱪᱮᱫᱟᱜ ᱡᱮ ᱩᱱᱤ ᱫᱚ ᱟᱡ ᱛᱮᱫ ᱮ ᱱᱤᱫᱷᱟᱹᱱ ᱮᱱᱟ᱾ ᱟᱨ ᱩᱱᱤ ᱫᱚ ᱟᱡ ᱛᱮᱫ ᱮ ᱱᱤᱫᱷᱟᱹᱱ ᱮᱱ ᱤᱭᱟᱹᱛᱮ, ᱟᱨ ᱤᱱᱟᱹ ᱠᱟᱛᱮ ᱦᱩᱠᱩᱢᱮ ᱵᱟᱛᱟᱣ ᱠᱮᱫ ᱤᱭᱟᱹᱛᱮ, ᱟᱨ ᱚᱱᱟ ᱤᱭᱟᱹᱛᱮ ᱩᱱᱤ ᱫᱚ ᱥᱚᱨᱚᱥ ᱧᱩᱛᱩᱢ ᱩᱱᱤ ᱫᱚᱭ ᱯᱟᱲᱟᱣ ᱮᱱᱟ᱾ ᱢᱟᱛᱷᱟᱭ ᱵᱷᱟᱜᱮ ᱥᱚᱢᱵᱟᱫ 23 ᱨᱮᱭᱟᱜ 2 ᱨᱮ ᱢᱮᱱᱫᱟ, ᱚᱠᱚᱭ ᱟᱡ ᱛᱮᱭᱮ ᱩᱥᱩᱞᱚᱜ, ᱩᱱᱤ ᱫᱚᱭ ᱪᱚᱯᱚᱫ ᱚᱪᱚᱜᱼᱟ, ᱟᱨ ᱚᱠᱚᱭ ᱟᱡ ᱛᱮᱭᱮ ᱪᱚᱯᱚᱫᱚᱜ, ᱩᱱᱤ ᱫᱚᱭ ᱩᱥᱩᱞ ᱚᱪᱚᱜᱼᱟ᱾ ᱫᱩᱞᱟᱹᱲᱤᱭᱟᱹ ᱠᱚ, ᱢᱟᱱᱣᱟ ᱠᱚᱵᱚᱱ ᱧᱮᱞ ᱠᱚᱣᱟ, ᱟᱠᱚᱛᱮ ᱩᱥᱩᱞᱚᱜ ᱨᱮᱭᱟᱜ ᱠᱚ ᱠᱩᱨᱩᱢᱩᱴᱩᱭᱟ᱾ ᱟᱵᱚ ᱛᱟᱠ ᱛᱟᱠ ᱨᱮᱵᱚᱱ ᱠᱩᱨᱩᱢᱩᱴᱩᱭᱟ, ᱟᱵᱚ ᱛᱮᱵᱚᱱ ᱩᱥᱩᱞᱚᱜ, ᱢᱮᱱᱠᱷᱟᱱ ᱵᱟᱭᱵᱮᱞ ᱫᱚᱭ ᱢᱮᱱᱮᱫ ᱠᱟᱱᱟ, ᱟᱠᱚ ᱛᱮᱠᱚ ᱩᱥᱩᱞᱚᱜ ᱠᱚᱫᱚ ᱠᱚ ᱪᱚᱯᱚᱫ ᱚᱪᱚᱜᱼᱟ᱾ ᱡᱟᱦᱟᱸᱭ ᱟᱠᱚ ᱛᱮᱠᱚ ᱪᱚᱯᱚᱫᱚᱜᱼᱟ, ᱩᱱᱠᱩ ᱫᱚᱠᱚ ᱩᱥᱩᱞ ᱚᱪᱚᱜᱼᱟ᱾ ᱯᱨᱚᱵᱷᱩ ᱡᱤᱥᱩ ᱢᱟᱹᱥᱤ ᱫᱚ ᱱᱚᱣᱟ ᱟᱹᱛ ᱮ ᱧᱟᱢ ᱠᱮᱫᱟ᱾ ᱮᱱᱛᱮ ᱩᱱᱤ ᱫᱚ ᱟᱡ ᱛᱮᱫ ᱮ ᱠᱷᱟᱹᱞᱤᱭᱮᱱᱟ, ᱟᱡ ᱛᱮᱫ ᱮ ᱪᱚᱯᱚᱫ ᱮᱱᱟ, ᱟᱨ ᱚᱱᱟᱛᱮ ᱤᱥᱥᱚᱨ ᱵᱟᱵᱟ ᱫᱚ ᱩᱱᱤᱭᱮ ᱩᱥᱩᱞ ᱠᱮᱫᱮᱭᱟ᱾ ᱛᱮᱦᱮᱧ ᱫᱚ ᱵᱟᱵᱟ ᱮᱛᱚᱢ ᱥᱮᱫ ᱨᱮ ᱫᱩᱲᱩᱵ ᱟᱠᱟᱱᱮ, ᱩᱱᱤ ᱫᱚ ᱢᱮᱱᱟᱭᱟ᱾ ᱮᱯᱷᱤᱥᱤ ᱠᱚᱣᱟᱜ ᱪᱤᱴᱷᱤ ᱯᱟᱹᱦᱤᱞ ᱦᱟᱹᱴᱤᱧ ᱟᱨ 20 ᱠᱟᱹᱞᱤ ᱟᱨ 23 ᱠᱷᱚᱱ 23 ᱠᱟᱹᱞᱤ, ᱮᱯᱷᱤᱥᱤ 1 ᱚᱫᱷᱭᱟᱭ 20 ᱥᱮ 23 ᱨᱮ ᱢᱮᱱᱫᱟ, ᱚᱱᱮ ᱚᱠᱚᱭ ᱦᱚᱛᱮᱛᱮ ᱩᱱᱤ ᱫᱚ ᱜᱚᱡ ᱠᱚ ᱠᱷᱚᱱ ᱢᱟᱹᱥᱤᱭᱮ ᱡᱤᱣᱮᱫ ᱵᱮᱨᱮᱫ ᱠᱮᱫᱮ ᱟᱨ ᱥᱮᱨᱢᱟ ᱨᱮ ᱟᱡ ᱟᱜ ᱡᱚᱡᱚᱢ ᱥᱟ ᱟᱲᱮ ᱨᱮᱭᱮ ᱫᱩᱲᱩᱵ ᱟᱠᱟᱫᱮ᱾ ᱩᱱᱤ ᱫᱚ ᱥᱮᱨᱢᱟ ᱨᱮᱭᱟᱜ ᱟᱜ ᱥᱟᱱᱟᱢ ᱞᱮᱠᱟᱱ ᱮᱠᱛᱤᱭᱟᱹᱨᱤ, ᱫᱟᱲᱮ ᱟᱨ ᱢᱟᱹᱞᱤᱠᱤ ᱠᱚ ᱢᱟᱹᱥᱤ ᱜᱚᱵᱚᱞ ᱨᱮᱭᱮ ᱫᱚᱦᱚ ᱠᱮᱫᱟ᱾ ᱟᱨ ᱢᱤᱫ ᱠᱮ ᱢᱤᱫ ᱧᱩᱛᱩᱢ ᱪᱮᱛᱟᱱ ᱨᱮ, ᱵᱟᱝ ᱫᱚ ᱱᱟᱦᱟᱜ ᱡᱩᱜᱽ ᱨᱮ, ᱵᱟᱝ ᱫᱚ ᱫᱟᱨᱟᱠᱟᱱ ᱡᱩᱜᱽ ᱨᱮ, ᱚᱱᱟ ᱥᱟᱱᱟᱢ ᱪᱮᱛᱟᱱ ᱨᱮ ᱢᱟᱹᱥᱤᱭᱟᱜ ᱧᱩᱛᱩᱢᱮ ᱫᱚᱦᱚ ᱠᱮᱫᱟ᱾ ᱤᱥᱥᱚᱨ ᱫᱚ ᱥᱟᱱᱟᱢ ᱜᱮ ᱢᱟᱹᱥᱤᱭᱟᱜ ᱡᱟᱸᱜᱟ ᱞᱟᱛᱟᱨ ᱨᱮᱭᱮ ᱫᱚᱦᱚ ᱟᱠᱟᱫᱟ ᱟᱨ ᱡᱚᱛᱚᱣᱟᱜ ᱨᱮ ᱮᱠᱛᱤᱭᱟᱹᱨᱤᱭᱮ ᱮᱢ ᱟᱠᱟᱣᱟᱫᱮᱭᱟ᱾ ᱟᱨ ᱩᱱᱤᱜᱮ ᱢᱟᱹᱱᱰᱤ ᱨᱮᱱ ᱢᱟᱛᱷᱟ ᱢᱮᱱᱛᱮᱭᱮ ᱫᱚᱦᱚ ᱠᱮᱫᱮᱭᱟ᱾ ᱱᱚᱣᱟ ᱢᱟᱹᱱᱰᱤ ᱫᱚ ᱢᱟᱹᱥᱤᱭᱟᱜ ᱦᱚᱲᱢᱚ ᱠᱟᱱᱟ᱾ ᱟᱨ ᱚᱠᱚᱭ ᱥᱟᱱᱟᱢ ᱥᱮᱫ ᱠᱷᱚᱱ ᱡᱚᱛᱚᱣᱟᱜ ᱮ ᱯᱮᱨᱮᱡ ᱮᱫ ᱠᱟᱱ, ᱩᱱᱤ ᱢᱟᱹᱥᱤᱭᱟᱜ ᱯᱮᱨᱮᱡ ᱛᱮᱫ ᱜᱮ ᱦᱩᱭᱩᱜ ᱠᱟᱱᱟ ᱱᱚᱣᱟ ᱢᱟᱹᱱᱰᱤᱨ ᱫᱚ᱾ ᱦᱟᱞᱮᱞᱩᱭᱟ᱾ ᱟᱹᱰᱤ ᱯᱩᱥᱴᱟᱹᱣ ᱱᱚᱰᱮ ᱵᱚᱱ ᱧᱮᱞᱮᱫ ᱠᱟᱱᱟ, ᱩᱱᱤ ᱫᱚ ᱯᱨᱚᱵᱷᱩ ᱡᱤᱥᱩ ᱢᱟᱹᱥᱤ ᱫᱚ ᱜᱩᱡᱩᱜ ᱦᱟᱹᱵᱤᱡ ᱡᱤᱣᱤ ᱟᱞᱟᱭ ᱠᱮᱫ ᱛᱮ, ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱵᱟᱵᱟ ᱮᱛᱚᱢ ᱥᱮᱫ ᱨᱮ ᱩᱱᱤ ᱫᱚ ᱫᱩᱲᱩᱵ ᱨᱮᱭᱟᱜ ᱩᱱᱤ ᱫᱚ ᱮᱠᱛᱤᱭᱟᱹᱨᱮ ᱧᱟᱢ ᱠᱮᱫᱟ᱾ ᱟᱨ ᱡᱚᱛᱚᱣᱟᱜ ᱫᱚ ᱩᱱᱤᱭᱟᱜ ᱡᱟᱸᱜᱟ ᱞᱟᱛᱟᱨ ᱨᱮ ᱫᱚᱦᱚ ᱠᱮᱫᱟ, ᱦᱩᱭ ᱦᱚᱪᱚ ᱠᱮᱫᱟ᱾ ᱟᱨ ᱚᱱᱠᱟ ᱞᱮᱠᱟᱛᱮ ᱢᱤᱫᱴᱮᱱ ᱢᱟᱨᱟᱝ ᱥᱚᱨᱚᱥ ᱧᱩᱛᱩᱢᱮ ᱧᱟᱢ ᱠᱮᱫᱟ᱾ ᱱᱚᱝᱠᱟ ᱜᱮ ᱯᱨᱚᱵᱷᱩ ᱤᱥᱥᱚᱨ ᱫᱚ ᱟᱵᱚ ᱚᱠᱚᱭ ᱫᱚ ᱡᱤᱥᱩ ᱵᱚᱱ ᱯᱟᱸᱡᱟᱭᱮᱫᱮ ᱠᱟᱱ, ᱩᱱᱠᱩ ᱦᱚᱸᱭ ᱪᱤᱠᱟ ᱠᱚᱣᱟ? ᱩᱱᱠᱩ ᱦᱚᱸᱭ ᱩᱥᱩᱞ ᱫᱟᱲᱮᱭᱟᱠᱚᱣᱟ᱾ ᱟᱵᱚ ᱠᱚᱭ ᱩᱥᱩᱞ ᱫᱟᱲᱮᱭᱟᱵᱚᱱᱟ, ᱡᱩᱫᱤ ᱟᱵᱚ ᱫᱚ ᱢᱟᱹᱥᱤ ᱞᱮᱠᱟ ᱟᱵᱚ ᱫᱚᱵᱚᱱ ᱦᱩᱭᱩᱜᱼᱟ᱾ ᱟᱵᱚ ᱫᱚ ᱯᱷᱤᱞᱤᱯᱤ 2 ᱨᱮᱭᱟᱜ 5ᱭᱟᱜ ᱠᱟᱹᱞᱤ ᱨᱮᱵᱚᱱ ᱯᱟᱲᱦᱟᱣ ᱠᱮᱫᱟ, 2 ᱨᱮᱭᱟᱜ 5 ᱨᱮ, "ᱚᱱᱟ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ", ᱚᱱᱮ ᱚᱠᱟᱴᱟᱜ ᱫᱚ ᱢᱟᱹᱥᱤ ᱨᱮ ᱛᱟᱦᱮᱸ ᱠᱟᱱ, ᱡᱤᱥᱩ ᱢᱟᱹᱥᱤ ᱡᱤᱥᱩ ᱨᱮ ᱛᱟᱦᱮᱸ ᱠᱟᱱ᱾ ᱡᱩᱫᱤ ᱟᱵᱚ ᱨᱮᱦᱚᱸ ᱚᱱᱟ ᱢᱚᱱ ᱛᱟᱦᱮᱱᱟ, ᱚᱱᱮ ᱚᱠᱟᱴᱟᱜ ᱫᱚ ᱢᱟᱹᱥᱤ ᱡᱤᱥᱩ ᱨᱮ ᱛᱟᱦᱮᱸ ᱠᱟᱱ, ᱚᱱᱟ ᱜᱩᱱ ᱠᱚ ᱛᱟᱦᱮᱱᱟ ᱟᱵᱚ ᱦᱚᱸ, ᱛᱚᱵᱮ ᱠᱷᱟᱱ ᱟᱵᱚ ᱦᱚᱸ ᱪᱮᱫ ᱵᱚᱱ ᱪᱤᱠᱟ ᱫᱟᱲᱮᱭᱟᱜᱼᱟ? ᱵᱚᱱ ᱩᱥᱩᱞ ᱚᱪᱚ ᱫᱟᱲᱮᱭᱟᱜᱼᱟ᱾ ᱵᱟᱭᱵᱮᱞ ᱫᱚ ᱱᱚᱝᱠᱟ ᱜᱮ ᱢᱮᱱᱮᱫ ᱠᱟᱱᱟ, ᱡᱩᱫᱤ ᱡᱟᱠᱚᱵᱟᱜ ᱪᱤᱴᱷᱤ 4 ᱨᱮᱭᱟᱜ 10 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱯᱨᱚᱵᱷᱩ ᱤᱥᱥᱚᱨ ᱥᱟᱢᱟᱝ ᱨᱮ ᱱᱤᱫᱷᱟᱹᱱᱚᱜ ᱯᱮ, ᱮᱸᱰᱮᱠᱷᱟᱱ ᱩᱱᱤ ᱜᱮᱭᱮ ᱛᱩᱞ ᱨᱟᱠᱟᱵ ᱯᱮᱭᱟ᱾ ᱦᱤᱱᱫᱤ ᱛᱮ ᱢᱮᱱᱫᱟ, "प्रभु के सामने दीन बनो तो वो तुम्हें शिरोमणि बनाएगा।" ᱦᱮᱸ, ᱡᱩᱫᱤ ᱟᱵᱚ ᱫᱚᱵᱚᱱ ᱱᱤᱫᱷᱟᱹᱱᱚᱜᱼᱟ, ᱵᱟᱹᱯᱩᱲᱤᱡᱚᱜᱼᱟ ᱵᱚᱱ, ᱛᱚᱵᱮ ᱩᱱᱤ ᱫᱚᱭ ᱨᱟᱠᱟᱵ ᱵᱚᱱᱟ, ᱩᱥᱩᱞ ᱵᱚᱱᱟ᱾ ᱯᱟᱹᱦᱤᱞ ᱯᱟᱛᱨᱟᱥ 5 ᱨᱮᱭᱟᱜ 6 ᱨᱮᱫᱚ ᱢᱮᱱᱫᱟ, "ᱚᱱᱟᱛᱮ ᱤᱥᱥᱚᱨᱟᱜ ᱮᱠᱛᱤᱭᱟᱹᱨᱤ ᱥᱟᱢᱟᱝ ᱨᱮ ᱟᱯᱱᱟᱨ ᱛᱮ ᱪᱚᱯᱚᱫᱚᱜ ᱯᱮ, ᱡᱮᱢᱚᱱ ᱴᱷᱤᱠ ᱚᱠᱛᱮ ᱨᱮ ᱩᱱᱤ ᱫᱚᱭ ᱪᱤᱠᱟ ᱯᱮ, ᱩᱥᱩᱞ ᱯᱮ᱾" ᱦᱮᱸ, ᱛᱚᱵᱮ ᱟᱵᱚ ᱵᱚᱱ ᱪᱚᱯᱚᱫ ᱞᱮᱱᱠᱷᱟᱱ ᱯᱨᱚᱵᱷᱩ ᱨᱮ, ᱯᱨᱚᱵᱷᱩ ᱧᱩᱛᱩᱢ ᱨᱮ, ᱛᱚᱵᱮ ᱠᱷᱟᱱ ᱤᱥᱥᱚᱨ ᱵᱟᱵᱟ ᱫᱚ ᱴᱷᱤᱠ ᱥᱟᱢᱟᱝ ᱨᱮ ᱟᱵᱚᱭ ᱩᱥᱩᱞ ᱫᱟᱲᱮᱭᱟᱵᱚᱱᱟ᱾ ᱛᱚᱵᱮ ᱤᱥᱥᱚᱨ ᱵᱟᱵᱟ ᱫᱚ ᱡᱤᱥᱩ ᱢᱟᱹᱥᱤ ᱛᱤᱱᱟᱹᱜ ᱮ ᱩᱥᱩᱞ ᱠᱮᱫᱮᱭᱟ, ᱛᱤᱱᱟᱹᱜ ᱮ ᱥᱚᱨᱚᱥ ᱠᱮᱫᱮᱭᱟ? ᱯᱟᱹᱦᱤᱞ ᱠᱟᱛᱷᱟ ᱵᱚᱱ, ᱟᱫᱚ ᱵᱚᱱ ᱧᱮᱞᱮᱫ ᱠᱟᱱᱟ ᱡᱮ ᱩᱱᱤ ᱫᱚ ᱥᱚᱨᱚᱥ ᱧᱩᱛᱩᱢᱮ ᱧᱟᱢ ᱠᱮᱫᱟ, ᱥᱟᱱᱟᱢ ᱧᱩᱛᱩᱢ ᱠᱷᱚᱱ ᱥᱚᱨᱚᱥ ᱧᱩᱛᱩᱢ᱾ ᱚᱱᱮ ᱚᱠᱟᱴᱟᱜ ᱧᱩᱛᱩᱢ ᱨᱮ ᱠᱟᱹᱭ ᱨᱮᱭᱟᱜ ᱤᱠᱟᱹ ᱧᱟᱢᱚᱜ᱾ ᱫᱷᱟᱹᱨᱛᱤ ᱨᱮ ᱡᱤᱥᱩ ᱢᱟᱹᱥᱤᱭᱟᱜ ᱧᱩᱛᱩᱢ ᱪᱷᱟᱰᱟ ᱪᱮᱫ ᱨᱮᱦᱚᱸ ᱠᱟᱹᱭ ᱨᱮᱭᱟᱜ ᱤᱠᱟᱹ ᱵᱟᱹᱱᱩᱜᱼᱟ᱾ ᱡᱤᱥᱩ ᱢᱟᱹᱥᱤᱭᱟᱜ ᱧᱩᱛᱩᱢ ᱪᱷᱟᱰᱟ ᱪᱮᱫ ᱧᱩᱛᱩᱢ ᱨᱮᱜᱮ ᱵᱟᱧᱪᱟᱣ ᱵᱟᱹᱱᱩᱜᱼᱟ᱾ ᱟᱯᱚᱥᱛᱚᱞ ᱠᱟᱹᱢᱤ ᱯᱩᱛᱷᱤ, ᱢᱮᱛᱟᱜ ᱢᱮ, ᱯᱨᱮᱨᱤᱛ 4 ᱨᱮᱭᱟᱜ 12 ᱨᱮᱵᱚᱱ ᱧᱮᱞᱮᱫ ᱠᱟᱱᱟ ᱡᱮ ᱥᱮᱨᱢᱟ ᱞᱟᱛᱟᱨ ᱨᱮ ᱥᱮ ᱢᱟᱱᱣᱟ ᱠᱚ ᱛᱟᱞᱟᱨᱮ ᱟᱨ ᱮᱴᱟᱜ ᱧᱩᱛᱩᱢ ᱫᱚ ᱵᱟᱹᱱᱩᱜᱼᱟ, ᱚᱱᱮ ᱚᱠᱟᱴᱟᱜ ᱛᱮᱵᱚᱱ ᱵᱟᱧᱪᱟᱣ ᱫᱟᱲᱮ᱾ ᱮᱠᱮᱱ ᱡᱤᱥᱩ ᱧᱩᱛᱩᱢ ᱨᱮ ᱠᱟᱹᱭ ᱤᱠᱟᱹ ᱢᱮᱱᱟᱜᱼᱟ, ᱮᱠᱮᱱ ᱡᱤᱥᱩ ᱧᱩᱛᱩᱢ ᱨᱮ ᱵᱟᱧᱪᱟᱣ ᱢᱮᱱᱟᱜᱼᱟ, ᱮᱠᱮᱱ ᱡᱤᱥᱩ ᱧᱩᱛᱩᱢ ᱨᱮ ᱨᱩᱠᱷᱤᱭᱟᱹ ᱢᱮᱱᱟᱜᱼᱟ᱾ ᱟᱨ ᱱᱚᱣᱟ ᱧᱩᱛᱩᱢ ᱫᱚ ᱚᱠᱟ ᱞᱮᱠᱟᱱ ᱧᱩᱛᱩᱢ ᱠᱟᱱᱟ? ᱱᱚᱣᱟ ᱧᱩᱛᱩᱢ ᱫᱚ ᱚᱱᱟ ᱧᱩᱛᱩᱢ ᱠᱟᱱᱟ, ᱦᱮᱸ, ᱚᱱᱮ ᱚᱠᱟᱴᱟᱜ ᱛᱮ ᱧᱩᱛᱩᱢ ᱛᱮ ᱟᱵᱚ ᱫᱚ ᱵᱟᱵᱟ ᱴᱷᱮᱱ ᱵᱚᱱ ᱥᱮᱴᱮᱨ ᱫᱟᱲᱮᱭᱟᱜᱼᱟ, ᱤᱥᱚᱨ ᱴᱷᱮᱱ ᱵᱚᱱ ᱥᱮᱴᱮᱨ ᱫᱟᱲᱮᱭᱟᱜᱼᱟ, ᱥᱮᱵᱚᱱ ᱢᱮᱱᱟ ᱡᱟᱭᱡᱩᱜᱽ ᱡᱤᱭᱚᱱ ᱛᱮᱵᱚᱱ ᱥᱮᱴᱮᱨ ᱫᱟᱲᱮᱭᱟᱜᱼᱟ᱾ ᱚᱱᱟ ᱧᱩᱛᱩᱢ ᱡᱤᱥᱩ ᱫᱚᱭ ᱯᱟᱲᱟᱣᱱᱟ, ᱩᱱᱟᱹᱜ ᱥᱚᱨᱚᱥᱟᱱ ᱧᱩᱛᱩᱢᱮ ᱯᱟᱲᱟᱣᱱᱟ᱾ ᱢᱤᱫ ᱠᱮ ᱢᱤᱫ ᱩᱱᱤ ᱨᱮ ᱯᱟᱹᱛᱭᱟᱹᱜ ᱠᱚᱫᱚ ᱩᱱᱤᱭᱟᱜ ᱧᱩᱛᱩᱢ ᱦᱚᱛᱮᱛᱮ, ᱩᱱᱤ ᱦᱚᱛᱮᱛᱮ ᱵᱟᱵᱟ ᱴᱷᱮᱱ ᱠᱚ ᱥᱮᱴᱮᱨᱚᱜᱼᱟ᱾ ᱡᱚᱦᱚᱱᱟ ᱵᱷᱟᱜᱮ ᱥᱚᱢᱵᱟᱫ 14 ᱦᱟᱹᱴᱤᱧ, 14 ᱚᱫᱷᱭᱟᱭ 6 ᱠᱟᱹᱞᱤ ᱫᱚ ᱢᱮᱱᱫᱟ, ᱡᱤᱥᱩ ᱫᱚ ᱛᱷᱚᱢᱟᱭ ᱢᱮᱛᱟᱫᱮᱭᱟ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚ, ᱤᱧ ᱦᱚᱛᱮᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱚᱦᱚ ᱠᱚ ᱪᱟᱞᱟᱣ ᱫᱟᱲᱮ ᱞᱮᱱᱟ᱾" ᱡᱤᱥᱩ ᱠᱟᱱ ᱜᱮᱭᱟᱭ ᱦᱚᱨ ᱛᱮᱫ, ᱡᱤᱥᱩ ᱠᱟᱱ ᱜᱮᱭᱟᱭ ᱡᱤᱭᱚᱱ ᱟᱨ ᱥᱟᱹᱨᱤᱭᱟᱜ ᱛᱮᱫ᱾ ᱥᱮᱨᱢᱟ ᱛᱮ ᱡᱟᱦᱟᱸᱭ ᱵᱚᱞᱚᱜ ᱥᱟᱱᱟᱭᱮᱫᱮ ᱠᱟᱱ, ᱥᱮᱨᱢᱟ ᱡᱤᱭᱚᱱ ᱛᱮ ᱡᱟᱦᱟᱸᱭ ᱪᱟᱞᱟᱜ ᱥᱟᱱᱟᱭᱮᱫᱮ ᱠᱟᱱ, ᱡᱤᱥᱩ ᱢᱟᱹᱥᱤ ᱨᱮ ᱯᱟᱹᱛᱭᱟᱹᱣ ᱦᱩᱭᱩᱜ ᱛᱟᱭᱟ᱾ ᱮᱱᱛᱮ ᱩᱱᱤ ᱠᱟᱱ ᱜᱮᱭᱟᱭ ᱦᱚᱨ ᱫᱚ᱾ ᱚᱱᱟ ᱧᱩᱛᱩᱢ ᱪᱷᱟᱰᱟ ᱮᱴᱟᱜ ᱧᱩᱛᱩᱢ ᱚᱠᱚᱭ ᱦᱚᱸ ᱵᱟᱠᱚ ᱤᱫᱤ ᱫᱟᱲᱮᱭᱟᱵᱚᱱᱟ ᱥᱮᱨᱢᱟ ᱛᱮᱫᱚ, ᱮᱠᱮᱱ ᱡᱤᱥᱩ ᱧᱩᱛᱩᱢ᱾ ᱟᱨ ᱤᱱᱟᱹ ᱠᱟᱛᱮ ᱱᱚᱣᱟ ᱫᱚ ᱛᱤᱱᱟᱹᱜ ᱩᱥᱩᱞ ᱠᱮᱫᱮᱭᱟ ᱤᱥᱚᱨ ᱫᱚ? ᱚᱸᱰᱮ ᱵᱚᱱ ᱧᱮᱞᱮᱫ ᱠᱟᱱᱟ ᱡᱮ ᱩᱱᱤ ᱫᱚ ᱡᱚᱛᱚ ᱫᱟᱲᱮ ᱟᱨ ᱮᱠᱛᱤᱭᱟᱹᱨᱤ ᱮᱢᱟᱣᱟᱫᱮᱭᱟ᱾ ᱥᱟᱱᱟᱢ ᱫᱟᱲᱮ ᱟᱨ ᱮᱠᱛᱤᱭᱟᱹᱨᱤ ᱯᱨᱚᱵᱷᱩ ᱡᱤᱥᱩ ᱫᱚᱭ ᱮᱢ ᱚᱪᱚᱭᱮᱱᱟ᱾ ᱡᱚᱛᱚᱣᱟᱜ ᱩᱱᱤᱭᱟᱜ ᱡᱟᱸᱜᱟ ᱞᱟᱛᱟᱨ ᱨᱮ ᱦᱩᱭᱱᱟ᱾ ᱦᱮᱸ? ᱥᱟᱱᱟᱢᱟᱜ ᱮᱯᱷᱮᱥᱤ 1 ᱨᱮᱭᱟᱜ 22 ᱨᱮᱵᱚᱱ ᱯᱟᱲᱦᱟᱣ ᱠᱮᱫᱟ, ᱚᱸᱰᱮ ᱢᱮᱱᱫᱟ, ᱤᱥᱚᱨ ᱫᱚ ᱥᱟᱱᱟᱢᱟᱜ ᱜᱮ ᱢᱟᱹᱥᱤᱭᱟᱜ ᱡᱟᱸᱜᱟ ᱞᱟᱛᱟᱨ ᱨᱮᱭᱮ ᱫᱚᱦᱚ ᱟᱠᱟᱫᱟ ᱟᱨ ᱡᱚᱛᱚᱣᱟᱜ ᱨᱮ ᱮᱠᱛᱤᱭᱟᱹᱨᱤᱭᱮ ᱮᱢ ᱟᱠᱟᱣᱟᱫᱮᱭᱟ ᱟᱨ ᱩᱱᱤᱜᱮ ᱢᱟᱹᱱᱰᱤ ᱨᱮᱱ ᱢᱟᱛᱷᱟ ᱢᱮᱱᱛᱮᱭᱮ ᱫᱚᱦᱚ ᱠᱮᱫᱮᱭᱟ᱾ ᱱᱚᱰᱮ ᱠᱚ ᱥᱟᱱᱟᱢᱟᱜ ᱨᱮ ᱮᱠᱛᱤᱭᱟᱹᱨᱤ ᱟᱨ ᱫᱟᱲᱮ ᱯᱨᱚᱵᱷᱩ ᱫᱚᱭ ᱯᱟᱲᱟᱣᱱᱟ᱾ ᱤᱱᱟᱹ ᱠᱟᱛᱮ ᱱᱚᱣᱟ ᱧᱩᱛᱩᱢ ᱫᱚ ᱪᱤᱠᱟᱹ ᱞᱮᱠᱟᱛᱮ ᱥᱚᱨᱚᱥ ᱦᱩᱭᱱᱟ? ᱛᱤᱱᱟᱹᱜ ᱮ ᱩᱥᱩᱞ ᱠᱮᱫᱮᱭᱟ? ᱯᱮᱦᱞᱟ ᱫᱚᱵᱚᱱ ᱧᱮᱞ ᱠᱮᱫᱟ ᱥᱟᱱᱟᱢ ᱠᱷᱚᱱ ᱥᱚᱨᱚᱥ ᱧᱩᱛᱩᱢ ᱩᱱᱤ ᱫᱚᱭ ᱮᱢᱱᱟ᱾ ᱫᱚᱥᱟᱨᱟᱜ ᱫᱚᱵᱚᱱ ᱧᱮᱞᱮᱫ ᱠᱟᱱᱟ ᱩᱱᱤ ᱫᱚ ᱫᱟᱲᱮ ᱟᱨ ᱮᱠᱛᱤᱭᱟᱹᱨᱤ ᱮᱢ ᱦᱚᱪᱚᱭᱮᱱᱟ᱾ ᱛᱮᱥᱟᱨᱟᱜ ᱫᱚᱵᱚᱱ ᱧᱮᱞᱮᱫ ᱠᱟᱱᱟ ᱡᱮ ᱩᱱᱤ ᱫᱚ ᱥᱚᱨᱚᱥ ᱟᱨᱟᱫᱷᱱᱟᱭ ᱯᱟᱲᱟᱣᱱᱟ, ᱥᱚᱨᱚᱥᱟᱜ ᱫᱮᱵᱟ ᱥᱮᱵᱟ ᱩᱱᱤ ᱫᱚᱭ ᱮᱢ ᱚᱪᱚᱭᱮᱱᱟ᱾ ᱦᱮᱸ, ᱚᱞ ᱠᱟᱱᱟ ᱚᱸᱰᱮ 11 ᱠᱟᱹᱞᱤ ᱨᱮ ᱯᱟᱥᱮᱡ ᱵᱚᱱ ᱯᱟᱲᱦᱟᱣ ᱠᱮᱫᱟ, ᱟᱫᱚ ᱯᱷᱤᱞᱤᱯᱤ 2 ᱨᱮᱭᱟᱜ 11 ᱠᱟᱹᱞᱤ ᱨᱮᱫᱚᱭ ᱢᱮᱱᱫᱟ, "ᱟᱨ ᱢᱤᱫ ᱠᱮ ᱢᱤᱫ ᱟᱞᱟᱝ ᱠᱚ ᱟᱸᱜᱚᱪ ᱟᱨ ᱟᱸᱜᱚᱪ ᱤᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱚᱱᱟ ᱠᱷᱚᱱ ᱪᱮᱛᱟᱱ ᱨᱮ 10 ᱠᱟᱹᱞᱤ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱤᱠᱲᱩᱢᱚᱜ᱾ ᱛᱚᱵᱮ ᱡᱤᱥᱩ ᱧᱩᱛᱩᱢ ᱫᱚ ᱩᱱᱟᱹᱜ ᱥᱚᱨᱚᱥ ᱧᱩᱛᱩᱢ ᱦᱩᱭᱱᱟ᱾ ᱢᱮᱛᱟᱜ ᱢᱮ, ᱥᱟᱱᱟᱢ ᱠᱚᱜᱮ ᱩᱱᱤ ᱠᱚ ᱥᱮᱵᱟᱣᱟᱭᱟ᱾ ᱥᱚᱨᱚᱥ ᱩᱛᱟᱹᱨ, ᱡᱚᱛᱚ ᱫᱤᱥᱚᱢ ᱨᱮᱱ ᱠᱚ ᱟᱨ ᱢᱤᱢᱤᱫ ᱯᱟᱹᱨᱥᱤ ᱨᱮᱱ ᱠᱚ, ᱢᱤᱢᱤᱫ ᱨᱚᱝ ᱨᱮᱱ ᱠᱚ, ᱢᱤᱢᱤᱫ ᱡᱟᱹᱛ ᱨᱮᱱ ᱠᱚ, ᱟᱨ ᱡᱚᱛᱚ ᱵᱤᱥᱣᱟᱹᱥᱤ ᱠᱚ ᱟᱨ ᱫᱷᱚᱨᱚᱢ ᱦᱚᱲ ᱠᱚ, ᱵᱟᱵᱟ ᱦᱚᱲ, ᱟᱭᱳ ᱦᱚᱲ, ᱨᱟᱡᱟ ᱥᱮ ᱯᱨᱚᱡᱟ ᱠᱚ, ᱥᱮ ᱪᱮᱫ ᱵᱚᱱ ᱢᱮᱱ ᱠᱮᱭᱟ, ᱱᱟᱞᱦᱟ ᱟᱹᱥᱩᱞᱚᱜ ᱠᱚ, ᱥᱮ ᱢᱚᱡᱽ ᱟᱹᱠᱤᱞᱟᱱ ᱠᱚ, ᱥᱟᱱᱟᱢ ᱠᱚ ᱯᱨᱚᱵᱷᱩ ᱠᱚ ᱪᱤᱠᱟᱹᱣᱟᱭᱟ ᱠᱚ, ᱥᱟᱨᱦᱟᱣᱮᱭᱟ ᱠᱚ, ᱩᱱᱤ ᱴᱷᱮᱱ ᱠᱚ ᱤᱠᱲᱩᱢᱚᱜᱼᱟ᱾ ᱮᱱᱛᱮᱫ ᱡᱤᱥᱩ ᱫᱚᱭ ᱥᱚᱨᱚᱥ ᱩᱛᱟᱹᱨᱤᱡ ᱠᱟᱱᱟ, ᱩᱱᱤᱭᱟᱜ ᱧᱩᱛᱩᱢ ᱥᱚᱨᱚᱥ ᱧᱩᱛᱩᱢ ᱠᱟᱱ ᱛᱟᱭᱟ᱾ ᱦᱮᱸ, ᱛᱚᱵᱮ ᱯᱨᱚᱠᱟᱥ, ᱚᱱᱠᱟᱜᱮ ᱡᱚᱱ ᱥᱚᱫᱚᱨ ᱯᱩᱛᱷᱤ ᱫᱚ ᱚᱱᱟᱜᱮ ᱠᱟᱛᱷᱟ ᱜᱮ ᱢᱮᱱᱮᱫ ᱠᱟᱱᱟ᱾ ᱡᱩᱫᱤ 15 ᱟᱜ ᱦᱟᱹᱴᱤᱧ ᱟᱨ ᱚᱱᱟ ᱨᱮᱭᱟᱜ 4 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱮ ᱯᱨᱚᱵᱷᱩ ᱤᱥᱥᱚᱨ, ᱚᱠᱚᱭ ᱵᱟᱝ ᱟᱢ ᱫᱚ ᱵᱟᱭ ᱵᱚᱛᱚᱨᱟ, ᱟᱨ ᱚᱠᱚᱭ ᱵᱟᱝ ᱟᱢᱟᱜ ᱧᱩᱛᱩᱢ ᱵᱟᱭ ᱥᱟᱨᱦᱟᱣ ᱛᱟᱢ? ᱮᱠᱮᱱ ᱟᱢ ᱜᱮ ᱪᱚᱝ ᱥᱚᱱᱚᱛᱤᱡ ᱢᱟ᱾ ᱥᱟᱱᱟᱢ ᱡᱟᱹᱛ ᱨᱮᱱ ᱠᱚᱫᱚ ᱟᱢ ᱴᱷᱮᱱ ᱠᱚ ᱦᱤᱡᱩᱜᱼᱟ, ᱟᱨ ᱡᱚᱛᱚ ᱜᱮ ᱟᱢ ᱠᱚ ᱥᱮᱵᱟᱣᱟᱢᱟ᱾ ᱮᱱᱛᱮ ᱟᱢᱟᱜ ᱫᱷᱚᱨᱚᱢ ᱵᱤᱪᱟᱹᱨ ᱫᱚ ᱥᱚᱫᱚᱨ ᱟᱠᱟᱱᱟ᱾ ᱤᱥ, ᱯᱨᱚᱵᱷᱩ ᱡᱤᱥᱩ ᱫᱚ ᱩᱱᱟᱹᱜ ᱥᱚᱨᱚᱥ ᱩᱱᱤ ᱫᱚᱭ ᱦᱩᱭᱱᱟ᱾ ᱟᱨ ᱚᱱᱟ ᱡᱚᱛᱚ ᱠᱚ ᱩᱱᱤ ᱫᱚᱠᱚ ᱵᱚᱛᱚᱨᱮᱭᱟ᱾ ᱱᱤᱛ ᱡᱩᱫᱤ ᱨᱮᱦᱚᱸ ᱵᱟᱠᱚ ᱯᱟᱹᱛᱭᱟᱹᱜ ᱠᱟᱱᱟ ᱦᱚᱲ ᱠᱚ, ᱢᱮᱱᱠᱷᱟᱱ ᱢᱤᱫ ᱫᱤᱱ ᱫᱟᱨᱟᱭ ᱠᱟᱱᱟ, ᱛᱤᱱᱨᱮ ᱩᱱᱤ ᱛᱤᱨᱮ ᱨᱤᱢᱤᱞ ᱨᱮ ᱦᱤᱡᱩᱜ ᱠᱚ ᱧᱮᱞᱮᱭᱟ, ᱦᱚᱲ ᱫᱚ ᱠᱚᱲᱟᱢ ᱠᱚ ᱪᱮᱴᱟᱜᱚᱜᱼᱟ, ᱨᱟᱜ ᱟᱠᱚ, ᱦᱚᱢᱚᱨ ᱟᱠᱚ, ᱮᱱᱛᱮᱫ ᱵᱟᱠᱚ ᱯᱟᱹᱛᱭᱟᱹᱣ ᱞᱮᱱᱟ᱾ ᱟᱨ ᱱᱤᱛᱚᱜ ᱫᱚ ᱵᱤᱪᱟᱹᱨ ᱠᱚ ᱯᱟᱲᱟᱣᱟ ᱡᱚᱛᱚ᱾ ᱟᱨ ᱚᱞ ᱠᱟᱱᱟ, ᱢᱤᱢᱤᱫ ᱟᱞᱟᱝ ᱠᱚ ᱟᱸᱜᱚᱪᱟ, ᱢᱤᱫ ᱜᱩᱱᱴᱷᱤ ᱠᱚ ᱤᱠᱲᱩᱢᱚᱜᱼᱟ ᱟᱨ ᱠᱚ ᱢᱮᱱᱟ, "ᱱᱩᱭ ᱠᱟᱱ ᱜᱮᱭᱟᱭ ᱯᱨᱚᱵᱷᱩ᱾" ᱛᱤᱱᱟᱹᱜ ᱵᱷᱟᱹᱜᱽ ᱨᱮᱭᱟᱜ ᱠᱟᱛᱷᱟ ᱠᱟᱱᱟ, ᱟᱵᱚ ᱚᱠᱚᱭ ᱫᱚ ᱡᱤᱥᱩ ᱨᱮᱵᱚᱱ ᱯᱟᱹᱛᱭᱟᱹᱣ ᱠᱟᱱ, ᱡᱤᱥᱩ ᱧᱩᱛᱩᱢ ᱨᱮᱵᱚᱱ ᱯᱟᱹᱛᱭᱟᱹᱣ ᱠᱟᱱ, ᱚᱱᱮ ᱚᱠᱟᱴᱟᱜ ᱫᱚ ᱥᱟᱱᱟᱢ ᱧᱩᱛᱩᱢ ᱠᱷᱚᱱ ᱥᱚᱨᱚᱥ ᱧᱩᱛᱩᱢ ᱠᱟᱱ᱾ ᱫᱮᱞᱟ, ᱱᱚᱣᱟ ᱧᱩᱛᱩᱢ ᱟᱵᱚ ᱫᱚᱵᱚᱱ ᱥᱮᱵᱟᱣᱟ, ᱫᱮᱞᱟ ᱱᱚᱣᱟ ᱧᱩᱛᱩᱢ ᱟᱵᱚ ᱫᱚᱵᱚᱱ ᱢᱟᱱᱚᱛ᱾ ᱚᱱᱮ ᱚᱠᱟᱴᱟᱜ ᱧᱩᱛᱩᱢ ᱫᱚ ᱥᱚᱨᱚᱥ ᱧᱩᱛᱩᱢ ᱠᱟᱱ᱾ ᱪᱤᱠᱟᱹᱛᱮ ᱱᱚᱣᱟ ᱫᱚ ᱥᱚᱨᱚᱥᱟᱜ ᱧᱩᱛᱩᱢ ᱫᱚ ᱦᱩᱭᱮᱱ ᱛᱟᱭᱟ? ᱩᱱᱤᱭᱟᱜ ᱱᱤᱫᱷᱟᱹᱱ ᱟᱨ ᱵᱟᱹᱯᱩᱲᱤ ᱤᱭᱟᱹᱛᱮ, ᱟᱨ ᱩᱱᱤ ᱫᱚ ᱦᱩᱠᱩᱢᱮ ᱵᱟᱛᱟᱣ ᱠᱮᱫ ᱤᱭᱟᱹᱛᱮ, ᱚᱱᱟ ᱤᱭᱟᱹ ᱛᱮᱜᱮ ᱯᱨᱚᱵᱷᱩ ᱫᱚ ᱩᱱᱤ ᱫᱚ ᱥᱚᱨᱚᱥ ᱩᱛᱟᱹᱨ ᱧᱩᱛᱩᱢᱮ ᱮᱢᱟᱣᱟᱫᱮᱭᱟ, ᱥᱟᱱᱟᱢ ᱧᱩᱛᱩᱢ ᱠᱷᱚᱱ ᱥᱚᱨᱚᱥ ᱧᱩᱛᱩᱢ᱾ ᱟᱫᱚ ᱱᱚᱣᱟ ᱨᱮᱭᱟᱜ ᱪᱮᱪᱮᱫᱟᱜ ᱫᱚ ᱱᱚᱣᱟ ᱠᱟᱱ ᱜᱮᱭᱟ ᱡᱮ ᱟᱵᱚ ᱦᱚᱸ ᱯᱨᱚᱵᱷᱩ ᱵᱚᱱ ᱯᱟᱸᱡᱟᱭ, ᱟᱵᱚ ᱵᱚᱱ ᱱᱤᱫᱷᱟᱹᱱ ᱟᱨ ᱵᱟᱹᱯᱩᱲᱤᱡ ᱡᱤᱵᱚᱱ ᱯᱨᱚᱵᱷᱩ ᱨᱮᱵᱚᱱ ᱵᱤᱛᱟᱹᱣ ᱢᱟ, ᱩᱱᱤᱭᱟᱜ ᱦᱩᱠᱩᱢ ᱠᱚ ᱡᱟᱣ ᱜᱮᱵᱚᱱ ᱵᱟᱛᱟᱣ ᱛᱟᱭ ᱢᱟ᱾ ᱮᱸᱰᱮᱠᱷᱟᱱ ᱯᱨᱚᱵᱷᱩ ᱫᱚ ᱴᱷᱤᱠ ᱥᱚᱢᱚᱭ ᱨᱮ ᱟᱵᱚ ᱡᱚᱛᱚ ᱠᱚᱦᱚᱸᱭ ᱟᱹᱥᱩᱞ ᱵᱚᱱᱟ᱾ ᱚᱱᱟ ᱧᱩᱛᱩᱢᱮ ᱮᱢᱟ ᱵᱚᱱᱟ, ᱚᱱᱮ ᱚᱠᱟᱴᱟᱜ ᱫᱚ ᱢᱚᱡᱽ ᱧᱩᱛᱩᱢ ᱠᱟᱱ, ᱢᱟᱱᱚᱛ ᱧᱩᱛᱩᱢ ᱠᱟᱱ, ᱟᱨ ᱯᱨᱚᱵᱷᱩᱣᱟᱜ ᱴᱷᱚᱱᱚᱠ ᱚᱱᱮ ᱚᱠᱟᱴᱟᱜ ᱛᱮ ᱪᱤᱠᱟᱹᱜᱼᱟ? ᱥᱚᱫᱚᱨᱚᱜᱼᱟ᱾ ᱴᱷᱤᱠ ᱜᱮᱭᱟ, ᱟᱵᱚ ᱡᱚᱛᱚ ᱠᱚ ᱤᱥᱚᱨ ᱵᱟ ᱱᱤᱭᱟᱹ ᱠᱟᱛᱷᱟ ᱛᱮ ᱵᱷᱚᱨ ᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱛᱮᱦᱮᱧ ᱟᱢ ᱫᱚ ᱟᱢᱟᱜ ᱠᱟᱛᱷᱟ ᱠᱷᱚᱱ ᱜᱟᱞᱢᱟᱨᱟᱜ ᱨᱮᱢ ᱵᱷᱚᱨᱟᱜ ᱞᱮᱭᱟ, ᱚᱱᱟ ᱧᱩᱛᱩᱢ ᱛᱮ᱾ ᱮ ᱤᱥᱚᱨ ᱵᱟᱵᱟ, ᱱᱤᱭᱟᱹ ᱚᱠᱛᱮ ᱨᱮ ᱟᱢ ᱞᱮ ᱥᱟᱨᱦᱟᱣᱮᱫ ᱢᱮ ᱠᱟᱱᱟ, ᱟᱢᱟᱜ ᱵᱷᱚᱨᱫᱟᱱ ᱠᱚ ᱧᱩᱛᱩᱢ ᱛᱮ, ᱟᱢᱟᱜ ᱠᱟᱛᱷᱟ ᱠᱚ ᱧᱩᱛᱩᱢ ᱛᱮ᱾ ᱮ ᱤᱥᱚᱨ ᱵᱟᱵᱟ, ᱱᱤᱭᱟᱹ ᱚᱠᱛᱮ ᱨᱮ ᱟᱞᱮ ᱡᱚᱛᱚ ᱠᱚ ᱵᱷᱚᱨ ᱞᱮᱢᱮ, ᱜᱚᱲᱚ ᱞᱮᱢᱮ, ᱡᱮᱢᱚᱱ ᱟᱢᱟᱜ ᱚᱱᱟ ᱥᱚᱨᱚᱥ ᱩᱛᱟᱹᱨᱟᱜ ᱧᱩᱛᱩᱢ, ᱥᱟᱱᱟᱢ ᱠᱷᱚᱱ ᱥᱚᱨᱚᱥ ᱧᱩᱛᱩᱢ ᱞᱮ ᱜᱩᱱ ᱢᱟᱱᱟᱣ ᱡᱚᱦᱟᱨᱟ᱾ ᱟᱨ ᱟᱢᱟᱜ ᱚᱠᱟ ᱱᱤᱫᱷᱟᱹᱱ ᱟᱨ ᱵᱟᱹᱯᱩᱲᱤᱡ ᱜᱩᱱ ᱠᱟᱱ, ᱚᱱᱟ ᱞᱮ ᱪᱮᱫ, ᱟᱢᱟᱜ ᱦᱩᱠᱩᱢ ᱵᱟᱛᱟᱣ ᱜᱩᱱ ᱞᱮ ᱪᱮᱫ, ᱡᱮᱢᱚᱱ ᱵᱟᱵᱟ ᱟᱞᱮ ᱦᱚᱸ ᱚᱱᱠᱟ ᱞᱮ ᱪᱚᱯᱚᱫᱚᱜ, ᱟᱢ ᱥᱟᱢᱟᱝ ᱨᱮ ᱞᱮ ᱱᱤᱫᱷᱟᱹᱱᱚᱜ, ᱟᱨ ᱡᱮᱢᱚᱱ ᱴᱷᱤᱠ ᱥᱚᱢᱚᱭ ᱨᱮ ᱟᱢᱮᱢ ᱩᱥᱩᱞ ᱞᱮ᱾ ᱟᱹᱰᱤ ᱟᱹᱰᱤ ᱥᱟᱨᱦᱟᱣ ᱯᱨᱚᱵᱷᱩ, ᱛᱮᱦᱮᱧ ᱟᱢᱨᱮᱱ ᱜᱩᱛᱤᱢ ᱞᱟᱲᱪᱟᱲ ᱠᱮᱫᱮᱭᱟ ᱟᱨ ᱟᱸᱡᱚᱢ ᱠᱚᱢ ᱵᱷᱚᱨᱟᱫ ᱠᱚᱣᱟ, ᱚᱱᱟ ᱧᱩᱛᱩᱢ ᱛᱮ ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱦᱮᱲ ᱠᱚ ᱡᱚᱢ ᱵᱟᱵᱟ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮᱛᱮᱱ ᱟᱨ ᱵᱷᱟᱵᱽᱱᱟ ᱦᱚᱸ, ᱤᱫᱤ ᱡᱚᱝ ᱢᱮ ᱥᱟᱱᱟᱢ ᱥᱮᱫ᱾